ᱣᱩᱢᱮᱱᱥ ᱰᱮ, ᱢᱟᱱᱮ ᱫᱚ ᱛᱤᱨᱞᱟᱹ ᱠᱚ ᱞᱟᱹᱜᱤᱫ ᱛᱮ ᱱᱚᱣᱟ ᱢᱟᱦᱟ ᱫᱚ ᱛᱮᱦᱮᱧ ᱵᱮᱱᱟᱣ ᱟᱠᱟᱱᱟ᱾ ᱟᱨ ᱱᱚᱣᱟ ᱞᱟᱹᱲᱦᱟᱹᱭ ᱫᱚ ᱛᱮᱦᱮᱧᱟᱜ ᱫᱚ ᱵᱟᱝ ᱠᱟᱱᱟ᱾ 1857 ᱥᱟᱞ ᱨᱮ ᱱᱚᱣᱟ ᱞᱟᱹᱲᱦᱟᱹᱭ ᱮᱦᱚᱵ ᱞᱮᱱᱟ, ᱟᱠᱚᱣᱟᱜ ᱚᱫᱷᱤᱠᱟᱨ ᱦᱟᱛᱟᱣ ᱞᱟᱹᱜᱤᱫ ᱛᱮ, ᱟᱠᱚᱣᱟᱜ ᱥᱚᱢᱚᱛᱟ ᱦᱟᱛᱟᱣ ᱞᱟᱹᱜᱤᱫ ᱛᱮ᱾ ᱢᱤᱫᱴᱟᱝ ᱢᱟᱨᱠᱤᱱ ᱡᱩᱠᱛᱚᱨᱟᱥᱴᱨᱚ ᱢᱤᱫᱴᱟᱝ ᱯᱷᱮᱠᱴᱨᱤ ᱛᱟᱦᱮᱸ ᱠᱟᱱᱟ, ᱡᱟᱦᱟᱸ ᱫᱚ ᱥᱩᱛᱟᱹᱢ ᱯᱷᱮᱠᱴᱨᱤ ᱛᱟᱦᱮᱸ ᱠᱟᱱᱟ᱾ ᱚᱸᱰᱮ ᱛᱤᱨᱞᱟᱹ ᱠᱚ ᱟᱠᱚᱣᱟᱜ ᱚᱫᱷᱤᱠᱟᱨ ᱞᱟᱹᱜᱤᱫ ᱛᱮᱠᱚ ᱟᱬᱜᱚ ᱞᱮᱱᱟ, ᱟᱠᱚᱣᱟᱜ ᱚᱫᱷᱤᱠᱟᱨ ᱦᱟᱛᱟᱣ ᱞᱟᱹᱜᱤᱫ ᱛᱮ᱾ ᱢᱮᱱᱠᱷᱟᱱ ᱯᱨᱚᱥᱟᱥᱚᱱ ᱟᱭᱟᱜ ᱫᱟᱲᱮᱛᱮ ᱚᱱᱟᱭ ᱫᱟᱵᱟᱣᱟ ᱩᱱᱠᱩᱣᱟᱜ ᱞᱟᱹᱲᱦᱟᱹᱭ᱾ ᱢᱮᱱᱠᱷᱟᱱ ᱚᱱᱟ ᱞᱟᱹᱲᱦᱟᱹᱭ ᱛᱮᱦᱮᱧ ᱩᱱᱠᱩᱣᱟᱜ ᱚᱱᱟ ᱮᱦᱚᱵ ᱞᱟᱹᱲᱦᱟᱹᱭ, ᱡᱟᱦᱟᱸ ᱚᱫᱷᱤᱠᱟᱨ ᱞᱟᱹᱜᱤᱫ ᱛᱮ ᱡᱟᱦᱟᱸ ᱞᱟᱹᱲᱦᱟᱹᱭ ᱛᱟᱦᱮᱸ ᱠᱟᱱ ᱛᱟᱠᱚᱣᱟ, ᱯᱚᱨᱚᱵᱚᱨᱛᱤ ᱨᱮ ᱟᱭᱢᱟ ᱞᱟᱹᱲᱦᱟᱹᱭ ᱛᱟᱭᱚᱢ ᱡᱟᱹᱛᱤᱥᱚᱝᱜᱷᱚ 1975 ᱥᱟᱞ ᱨᱮ ᱛᱮᱦᱮᱧᱟᱜ ᱫᱤᱱ ᱨᱮ, ᱢᱮᱱᱫᱚ 8ᱮᱭ ᱢᱟᱨᱪ ᱨᱮ, ᱛᱤᱨᱞᱟᱹ ᱠᱚ ᱞᱟᱹᱜᱤᱫ ᱛᱮ ᱱᱚᱣᱟ ᱫᱤᱱᱮ ᱜᱚᱴᱟ ᱩᱛᱟᱹᱨ ᱟᱠᱟᱫᱟ᱾ ᱛᱮᱦᱮᱧ ᱟᱭᱢᱟ ᱫᱤᱥᱚᱢ ᱛᱮᱦᱮᱧᱟᱜ ᱫᱤᱱ ᱠᱚ ᱢᱟᱱᱟᱣᱟ᱾ ᱟᱹᱰᱤ ᱟᱭᱢᱟ ᱫᱤᱥᱚᱢ ᱨᱮ ᱛᱮᱦᱮᱧᱟᱜ ᱫᱤᱱ ᱫᱚ ᱪᱷᱩᱴᱤ ᱦᱚᱸᱠᱚ ᱢᱟᱱᱟᱣᱟ᱾ ᱡᱟᱠᱜᱮ, ᱚᱱᱟ ᱱᱟᱜᱟᱢ ᱫᱚ ᱯᱟᱸᱡᱟ ᱞᱮᱠᱷᱟᱡ ᱜᱮᱵᱚᱱ ᱧᱟᱢᱟ᱾ ᱢᱮᱱᱠᱷᱟᱱ ᱟᱵᱚᱨᱮᱱ ᱛᱤᱨᱞᱟᱹ ᱠᱚ ᱛᱮᱦᱮᱧ ᱛᱤᱨᱞᱟᱹ ᱫᱤᱱ, ᱛᱤᱨᱞᱟᱹ ᱢᱟᱦᱟ ᱞᱮᱠᱟᱱᱟᱜ ᱫᱤᱱ ᱨᱮ ᱪᱮᱫ ᱞᱮᱠᱟ ᱢᱮᱱᱟᱜ ᱟᱠᱟᱫ ᱠᱚᱣᱟ? ᱥᱮ ᱩᱱᱠᱩ ᱛᱤᱱᱟᱹᱜ ᱛᱟᱭᱚᱢ ᱨᱮ ᱢᱮᱱᱟᱜ ᱠᱚᱣᱟ ᱥᱮ ᱛᱤᱱᱟᱹᱜ ᱠᱚ ᱞᱟᱦᱟ ᱦᱮᱡ ᱟᱠᱟᱱᱟ? ᱱᱤᱛᱚᱜᱟᱜ ᱥᱚᱢᱚᱭ ᱨᱮᱵᱚᱱ ᱧᱮᱞ ᱞᱮᱠᱷᱟᱱ, ᱧᱮᱞ ᱞᱮᱠᱷᱟᱱ ᱵᱚᱱ ᱧᱮᱞᱟ ᱡᱮ ᱥᱮᱫᱟᱭ ᱡᱟᱦᱟᱸ ᱞᱮᱠᱟ ᱛᱟᱦᱮᱸ ᱠᱟᱱᱟ, ᱩᱱ ᱠᱷᱚᱱ ᱥᱮᱪᱮᱫ ᱵᱟᱹᱲᱛᱤ ᱟᱠᱟᱱᱟ᱾ ᱥᱚᱢᱟᱡᱽ ᱨᱮ ᱯᱮᱨᱮᱱᱴᱥ ᱠᱚ ᱪᱮᱛᱟᱱ ᱨᱮ ᱥᱮ ᱡᱟᱦᱟᱸᱭ ᱟᱵᱚᱨᱤᱡ ᱜᱟᱨᱡᱮᱱ ᱠᱚ ᱢᱮᱱᱟᱜ ᱠᱚᱣᱟ, ᱩᱱᱠᱩ ᱪᱮᱛᱟᱱ ᱨᱮ ᱮᱣᱟᱨᱱᱮᱥ ᱵᱟᱹᱲᱛᱤ ᱟᱠᱟᱱᱟ᱾ ᱚᱱᱟᱛᱮ ᱛᱮᱦᱮᱧ ᱟᱹᱰᱤ ᱟᱭᱢᱟ ᱛᱤᱨᱞᱟᱹ ᱦᱚᱯᱚᱱ ᱜᱮ ᱟᱵᱚᱨᱮ ᱟᱹᱰᱤ ᱞᱟᱦᱟ ᱛᱮᱠᱚ ᱦᱤᱡᱩᱜ ᱠᱟᱱᱟ᱾ ᱢᱮᱱᱠᱷᱟᱱ ᱡᱟᱦᱟᱸ ᱞᱮᱠᱟᱛᱮ ᱦᱤᱡᱩᱜ ᱨᱮᱱᱟᱜ ᱠᱟᱛᱷᱟ ᱠᱟᱱᱟ, ᱴᱷᱤᱠ ᱩᱱᱟᱹᱜ ᱜᱟᱱ ᱫᱚ ᱵᱟᱝ ᱠᱚ ᱦᱮᱡ ᱫᱟᱲᱮᱭᱟᱜ ᱠᱟᱱᱟ᱾ ᱡᱟᱦᱟᱱᱟᱜ ᱜᱮ ᱠᱟᱨᱚᱱ ᱢᱮᱱᱟᱜ ᱟᱠᱟᱫᱟ, ᱦᱚᱭᱛᱳ ᱜᱟᱭᱤᱰ ᱵᱟᱹᱱᱩᱜ ᱟᱠᱟᱫᱟ᱾ ᱵᱟᱠᱷᱟᱱ ᱠᱤᱪᱷᱩ ᱠᱤᱪᱷᱩ ᱫᱚ ᱱᱚᱝᱠᱟ ᱦᱚᱸ ᱟᱭᱢᱟ ᱢᱮᱱᱟᱜ ᱟᱠᱟᱫ ᱜᱮᱭᱟ ᱡᱮ ᱢᱤᱫᱴᱤᱡ ᱠᱩᱲᱤ ᱜᱤᱫᱽᱨᱟᱹ ᱠᱟᱱᱟᱭ, ᱩᱱᱟᱹᱜ ᱯᱟᱲᱦᱟᱣ ᱠᱟᱛᱮ ᱪᱮᱫ ᱦᱩᱭᱩᱜᱼᱟ, ᱥᱮ ᱩᱱᱟᱹᱜ ᱵᱟᱭᱨᱮ ᱨᱮᱱᱟᱜ ᱠᱟᱹᱢᱤ ᱠᱚ ᱥᱮᱬᱟ ᱠᱟᱛᱮ ᱪᱮᱫ ᱦᱩᱭᱩᱜᱼᱟ, ᱥᱮᱭᱛᱚ ᱡᱟᱶᱟᱭ ᱚᱲᱟᱜ ᱛᱮ ᱵᱷᱮᱡᱟ ᱠᱟᱭ ᱦᱩᱭᱩᱜᱼᱟ᱾ ᱟᱹᱰᱤ ᱟᱭᱢᱟ ᱞᱮᱠᱟᱱ ᱜᱟᱞᱢᱟᱨᱟᱣ ᱨᱟᱠᱟᱵ ᱦᱤᱡᱩᱜᱼᱟ᱾ ᱛᱚ ᱢᱤᱫᱴᱟᱝ ᱡᱤᱱᱤᱥ ᱧᱮᱞ ᱞᱮᱠᱷᱟᱱ ᱥᱮ ᱢᱤᱫᱴᱟᱝ ᱵᱮᱯᱟᱨ ᱵᱟᱝ ᱢᱮᱱ ᱞᱮᱠᱷᱟᱱ ᱵᱟᱝ ᱠᱞᱤᱭᱟᱨᱚᱜᱼᱟ ᱡᱮ ᱢᱤᱫᱴᱟᱝ ᱡᱟᱹᱛᱤ ᱥᱮ ᱢᱤᱫᱴᱟᱝ ᱡᱟᱦᱟᱱᱟᱜ ᱯᱚᱨᱤᱵᱮᱥ ᱜᱮ, ᱵᱤᱥᱮᱥ ᱠᱟᱭᱛᱮ ᱟᱵᱚᱣᱟᱜ ᱥᱚᱢᱟᱡᱽ ᱠᱚᱨᱮᱱᱟᱜ ᱧᱮᱞ ᱞᱮᱠᱷᱟᱡ ᱡᱮ ᱢᱤᱫᱴᱤᱡ ᱮᱣᱟᱨᱱᱮᱥ ᱟᱨ ᱥᱮᱪᱮᱫ ᱵᱟᱝ ᱛᱟᱦᱮᱸ ᱞᱮᱠᱷᱟᱱ ᱫᱚ ᱚᱸᱰᱮ ᱟᱵᱚᱣᱟᱜ ᱡᱟᱦᱟᱸ ᱰᱮᱵᱷᱞᱚᱯ, ᱚᱱᱟ ᱵᱟᱝ ᱦᱤᱡᱩᱜᱼᱟ᱾ ᱛᱟᱦᱞᱮ ᱟᱵᱚ ᱡᱩᱫᱤ ᱮᱠᱷᱮᱱ ᱛᱤᱨᱞᱟᱹ ᱠᱚ ᱵᱟᱹᱜᱤ ᱠᱟᱛᱮ ᱟᱵᱚ ᱜᱮᱵᱚᱱ ᱰᱮᱵᱷᱞᱚᱯ ᱪᱟᱞᱟᱜᱼᱟ, ᱚᱱᱟ ᱦᱚᱸ ᱵᱟᱵᱚᱱ ᱫᱟᱲᱮᱭᱟᱜᱼᱟ, ᱠᱟᱨᱚᱱ ᱥᱚᱸᱜᱮ ᱥᱟᱛᱮ ᱪᱟᱞᱟᱜ ᱜᱮ ᱱᱟᱯᱟᱭᱟ᱾ ᱟᱨ ᱛᱤᱨᱞᱟᱹ ᱡᱟᱦᱟᱸ ᱥᱚᱢᱟᱡᱽ ᱨᱮᱠᱚ ᱵᱟᱹᱲᱛᱤ ᱤᱫᱤ ᱠᱟᱱᱟ ᱥᱮᱪᱮᱫ ᱛᱮ, ᱮᱣᱟᱨᱱᱮᱥ ᱛᱮ, ᱚᱱᱟ ᱥᱚᱢᱟᱡᱽ ᱩᱱᱟᱹᱜ ᱜᱮ ᱰᱮᱵᱷᱞᱚᱯ ᱠᱟᱱᱟ᱾ ᱥᱳ ᱛᱮᱦᱮᱧ ᱛᱤᱨᱞᱟᱹ ᱠᱚᱵᱚᱱ ᱧᱮᱞ ᱞᱮᱠᱷᱟᱡ ᱡᱮ ᱥᱠᱩᱞ ᱵᱟᱠᱚ ᱪᱟᱞᱟᱜ ᱠᱟᱱᱟ, ᱪᱟᱞᱟᱜ ᱠᱟᱱᱟ ᱠᱚ, ᱠᱟᱹᱢᱤ ᱵᱟᱠᱚ ᱥᱮᱬᱟᱭᱮᱫᱼᱟ, ᱥᱮᱬᱟᱭᱮᱫᱼᱟ ᱠᱚ, ᱢᱮᱱᱠᱷᱟᱱ ᱟᱠᱚ ᱛᱤᱸᱜᱩ ᱠᱮᱴᱮᱡᱚᱜ ᱞᱮᱠᱟ, ᱟᱠᱚ ᱱᱤᱡᱮᱛᱮ ᱛᱤᱸᱜᱩ ᱫᱟᱲᱮᱜ ᱞᱮᱠᱟᱱᱟᱜ ᱠᱟᱹᱢᱤ ᱨᱮᱫᱚ ᱟᱹᱰᱤ ᱠᱚ ᱛᱟᱭᱚᱢ ᱜᱮᱭᱟ᱾ ᱪᱮᱫ ᱞᱮᱠᱟ ᱡᱩᱫᱤ ᱥᱴᱟᱰᱤ ᱯᱟᱨᱴ ᱨᱮᱜᱮ ᱵᱚᱱ ᱧᱮᱞᱟ, ᱟᱹᱰᱤ ᱟᱭᱢᱟ ᱛᱤᱨᱞᱟᱹ ᱜᱮ ᱢᱮᱱᱟᱜ ᱟᱠᱟᱫ ᱠᱚᱣᱟ, ᱛᱚ ᱩᱱᱠᱩᱣᱟᱜ ᱫᱚ ᱦᱚᱭᱛᱳ ᱥᱚᱴᱷᱤᱠ ᱜᱟᱭᱤᱰ ᱵᱟᱠᱚ ᱧᱟᱢᱮᱫᱼᱟ, ᱥᱮ ᱱᱤᱛᱚᱜ ᱦᱚᱸ ᱚᱱᱠᱟ ᱜᱟᱨᱡᱮᱱ ᱠᱚᱣᱟᱜ ᱚᱱᱩᱢᱟᱱ ᱢᱮᱱᱟᱜ ᱟᱠᱟᱫ ᱡᱮ ᱚᱱᱟ ᱯᱟᱲᱦᱟᱣ ᱠᱟᱛᱮ ᱪᱮᱫ ᱦᱩᱭᱩᱜᱼᱟ, ᱥᱮ ᱛᱚᱞᱮ ᱡᱟᱶᱟᱭ ᱠᱮᱭᱟ᱾ ᱱᱚᱣᱟ ᱪᱤᱱᱛᱟᱹ ᱫᱷᱟᱨᱟ ᱡᱮᱢᱚᱱ ᱜᱟᱨᱡᱮᱱ ᱵᱚᱫᱚᱞ ᱦᱩᱭᱩᱜᱼᱟ, ᱚᱱᱠᱟ ᱛᱤᱨᱞᱟᱹ ᱠᱚᱣᱟᱜ ᱢᱩᱫᱽ ᱨᱮᱦᱚᱸ ᱱᱚᱣᱟ ᱪᱤᱱᱛᱟᱹ ᱫᱷᱟᱨᱟ ᱫᱚᱦᱚᱭ ᱦᱩᱭᱩᱜᱼᱟ ᱡᱮ ᱤᱧᱟᱹᱜ ᱢᱤᱫᱴᱤᱡ ᱜᱳᱞ ᱛᱟᱦᱮᱱᱟ, ᱢᱤᱫᱴᱤᱡ ᱴᱟᱨᱜᱮᱴ ᱛᱟᱦᱮᱱᱟ ᱡᱮ ᱤᱧ ᱱᱚᱣᱟᱧ ᱠᱚᱨᱟᱣᱟ, ᱤᱧ ᱱᱚᱣᱟᱧ ᱫᱟᱲᱮᱭᱟᱜᱼᱟ᱾ ᱟᱹᱰᱤ ᱟᱭᱢᱟ ᱜᱮ ᱧᱮᱞ ᱟᱠᱟᱱᱟ ᱡᱮ ᱥᱠᱩᱞ ᱪᱟᱞᱟᱜ ᱪᱟᱞᱟᱜ ᱛᱮ ᱚᱠᱚᱭ ᱫᱚ ᱠᱞᱟᱥ 5, 6, 7, 8, 9, 10 ᱠᱚ ᱵᱟᱹᱜᱤᱭᱮᱫᱼᱟ᱾ ᱵᱤᱥᱮᱥ ᱠᱟᱭᱛᱮ ᱧᱮᱞᱚᱜᱼᱟ ᱡᱮ ᱡᱟᱦᱟᱸᱭ ᱢᱟᱫᱽᱫᱷᱚᱢᱤᱠ ᱮᱢ ᱯᱚᱨᱮ, ᱢᱟᱱᱮ 10 ᱠᱞᱟᱥ ᱯᱚᱨᱮ ᱟᱨ ᱥᱠᱩᱞ ᱵᱟᱠᱚ ᱪᱟᱞᱟᱜ ᱞᱟᱹᱜᱤᱫᱚᱜᱼᱟ, ᱵᱟᱠᱚ ᱯᱟᱲᱦᱟᱜ ᱞᱟᱹᱜᱤᱫᱚᱜᱼᱟ᱾ ᱟᱨ ᱱᱚᱛᱮ ᱚᱲᱟᱜ ᱦᱚᱲ ᱦᱚᱸ ᱯᱮᱲᱟ ᱯᱟᱹᱲᱦᱟᱹ ᱧᱮᱞ ᱠᱚ ᱮᱛᱚᱦᱚᱵᱟ ᱡᱮ ᱠᱩᱲᱤ ᱜᱤᱫᱽᱨᱟᱹ ᱞᱟᱹᱴᱩ ᱟᱠᱟᱱᱟ, ᱡᱮᱢᱚᱱ ᱵᱟᱯᱞᱟ ᱠᱚᱣᱟ᱾ ᱢᱮᱱᱠᱷᱟᱱ ᱡᱟᱦᱟᱸᱭ ᱠᱩᱲᱤ ᱜᱤᱫᱽᱨᱟᱹ ᱠᱚᱢ ᱵᱚᱭᱚᱥ ᱨᱮᱵᱚᱱ ᱵᱟᱯᱞᱟᱭᱮᱫ ᱠᱚᱣᱟ, ᱱᱚᱣᱟ ᱠᱚᱫᱚ ᱩᱪᱤᱛ ᱵᱟᱝ ᱠᱟᱱᱟ᱾ ᱪᱮᱫᱟᱜ ᱥᱮ ᱟᱹᱰᱤ ᱟᱭᱢᱟ ᱦᱚᱲ ᱵᱚᱱ ᱢᱮᱱᱟ, ᱛᱟᱦᱚᱞᱮ ᱪᱮᱫ ᱠᱟᱱᱟ? ᱵᱮᱯᱟᱨ ᱦᱩᱭᱩᱜ ᱠᱟᱱᱟ, ᱡᱚᱠᱷᱚᱱ ᱢᱤᱫᱴᱟᱝ ᱮᱡᱽ, ᱢᱤᱫᱴᱤᱡ ᱥᱚᱴᱷᱤᱠ ᱮᱡᱽ ᱨᱮ ᱵᱟᱝ ᱦᱤᱡᱩᱜᱼᱟ, ᱩᱱᱨᱮ ᱡᱟᱦᱟᱸ ᱦᱚᱲᱢᱚ ᱨᱮᱱᱟᱜ ᱜᱚᱴᱷᱚᱱ ᱥᱮ ᱦᱚᱲᱢᱚ ᱨᱮᱱᱟᱜ ᱥᱴᱨᱟᱠᱪᱟᱨ, ᱚᱱᱟ ᱥᱚᱴᱷᱤᱠ ᱵᱷᱟᱵᱽᱛᱮ ᱵᱟᱝ ᱛᱮᱭᱟᱨ ᱠᱚᱜᱼᱟ᱾ ᱚᱱᱟ ᱛᱮᱜᱮ ᱠᱚ ᱢᱮᱱᱟ, ᱢᱤᱫᱴᱟᱝ ᱱᱩᱱᱚᱛᱚᱢᱚ ᱮᱡᱽ ᱵᱟᱝ ᱥᱮᱴᱮᱨ ᱞᱮᱱᱠᱷᱟᱱ ᱟᱞᱚᱯᱮ ᱵᱟᱯᱞᱟ ᱠᱚᱣᱟ᱾ ᱪᱮᱫᱟᱜ ᱥᱮ ᱚᱱᱟ ᱫᱚ ᱯᱚᱨᱚᱵᱚᱨᱛᱤ ᱨᱮ ᱡᱚᱠᱷᱚᱱ ᱩᱢᱮᱨ ᱵᱟᱹᱲᱛᱤ ᱦᱤᱡᱩᱜᱼᱟ, ᱩᱱᱨᱮ ᱚᱱᱟ ᱨᱮᱱᱟᱜ ᱤᱯᱷᱮᱠᱴ ᱦᱤᱡᱩᱜᱼᱟ᱾ ᱥᱳ ᱚᱱᱟ ᱢᱚᱛᱚ ᱢᱤᱫᱴᱟᱝ ᱜᱟᱞᱢᱟᱨᱟᱣ ᱯᱟᱨᱚᱢᱮᱱ ᱜᱮᱭᱟ᱾ ᱟᱨ ᱡᱩᱫᱤ ᱡᱟᱦᱟᱸᱭ ᱠᱚ ᱯᱟᱲᱦᱟᱜ ᱠᱟᱱᱟ, ᱩᱱᱠᱩ ᱡᱮ ᱧᱮᱞ ᱟᱠᱟᱱᱟ ᱡᱮ ᱯᱟᱲᱦᱟᱣ ᱤᱫᱤᱭᱮᱫᱤᱧ, ᱯᱟᱲᱦᱟᱣ ᱤᱫᱤᱭᱮᱫᱤᱧ, ᱟᱨ ᱦᱚᱴᱟᱛ ᱪᱮᱫ ᱢᱚᱱᱮ ᱦᱩᱭᱱᱟ, ᱟᱫᱚ ᱵᱟᱹᱜᱤ ᱠᱮᱜᱼᱟᱭ᱾ ᱢᱟᱱᱮ ᱩᱱᱤᱭᱟᱜ ᱫᱚ ᱠᱳᱱᱳ ᱴᱟᱨᱜᱮᱴ ᱯᱷᱤᱠᱥᱰ ᱵᱟᱹᱱᱩᱜ ᱟᱠᱟᱫ ᱛᱟᱭᱟ᱾ ᱡᱟᱦᱟᱸᱭ ᱪᱚ ᱩᱱᱤ, ᱤᱧ ᱢᱮᱱᱟ, ᱩᱱᱤᱭᱟᱜ ᱦᱚᱭᱛᱳ ᱤᱪᱪᱷᱟ ᱛᱟᱦᱮᱸ ᱠᱟᱛᱮ ᱨᱮᱦᱚᱸ ᱦᱚᱭᱛᱳ ᱩᱱᱤᱭᱟᱜ, ᱪᱮᱫ ᱠᱚ ᱢᱮᱛᱟᱜᱼᱟ, ᱜᱟᱭᱤᱰ ᱵᱟᱹᱱᱩᱜ ᱟᱠᱟᱫ ᱛᱟᱭᱟ᱾ ᱟᱨ ᱟᱹᱰᱤ ᱟᱭᱢᱟ ᱧᱮᱞ ᱟᱠᱟᱱᱟ ᱡᱟᱦᱟᱸ ᱫᱚ ᱫᱩᱠ ᱵᱩᱡᱩᱜᱼᱟ, ᱡᱮ ᱡᱟᱦᱟᱸᱭ ᱠᱚ ᱠᱚᱞᱮᱡᱽ ᱨᱮᱠᱚ ᱯᱟᱲᱦᱟᱜ ᱠᱟᱱᱟ, ᱥᱠᱩᱞ ᱞᱟᱭᱤᱯᱷ ᱯᱟᱨᱚᱢ ᱠᱟᱛᱮ ᱡᱟᱦᱟᱸᱭ ᱠᱚ ᱠᱚᱞᱮᱡᱽ ᱨᱮᱠᱚ ᱵᱚᱞᱚ ᱟᱠᱟᱱᱟ, ᱩᱱᱠᱩ ᱠᱚ ᱱᱟᱜ ᱴᱷᱤᱠ ᱯᱷᱟᱥᱴ ᱤᱭᱟᱨ ᱠᱚ ᱮᱢᱮᱜᱼᱟ, ᱥᱮᱠᱮᱱᱰ ᱤᱭᱟᱨ ᱨᱮ ᱛᱟᱦᱮᱱ ᱛᱟᱦᱮᱱ ᱛᱮᱠᱚ ᱵᱟᱹᱜᱤᱭᱮᱜᱼᱟ᱾ ᱟᱹᱰᱤ ᱟᱭᱢᱟ ᱠᱟᱨᱚᱱ ᱢᱮᱱᱟᱜ ᱟᱠᱟᱫᱟ᱾ ᱚᱠᱚᱭ ᱫᱚ ᱢᱮᱱᱟ ᱠᱚ, "ᱤᱧ ᱫᱚ ᱵᱟᱹᱧ ᱯᱟᱲᱦᱟᱣ ᱫᱟᱲᱮᱭᱟᱜ ᱠᱟᱱᱟ" ᱥᱮ "ᱤᱧ ᱫᱚ ᱵᱟᱹᱧ ᱵᱩᱡᱽ ᱫᱟᱲᱮᱭᱟᱜ ᱠᱟᱱᱟ", ᱚᱠᱚᱭ ᱫᱚ ᱟᱵᱟᱨ ᱠᱟᱹᱢᱤ ᱦᱚᱸᱠᱚ ᱪᱟᱞᱟᱜ ᱠᱟᱱᱟ᱾ ᱱᱚᱝᱠᱟ ᱧᱮᱞᱚᱜ ᱠᱟᱱᱟ ᱡᱮ ᱱᱟᱢᱟᱞ ᱠᱟᱪᱷᱟᱲ ᱠᱟᱹᱢᱤ ᱦᱚᱸᱠᱚ ᱪᱟᱞᱟᱜ ᱠᱟᱱᱟ᱾ ᱢᱮᱱᱠᱷᱟᱱ ᱱᱚᱝᱠᱟ ᱩᱪᱤᱛ ᱵᱟᱝ ᱠᱟᱱᱟ᱾ ᱛᱤᱨᱞᱟᱹ ᱠᱚ ᱞᱟᱹᱜᱤᱫ ᱛᱮ ᱫᱤᱥᱚᱢ ᱨᱮ ᱟᱹᱰᱤ ᱞᱮᱠᱟᱱᱟᱜ ᱯᱷᱮᱥᱤᱞᱤᱴᱤ ᱦᱚᱸ ᱢᱮᱱᱟᱜ ᱟᱠᱟᱫᱟ, ᱪᱮᱫ ᱞᱮᱠᱟ ᱡᱮ ᱩᱱᱠᱩᱣᱟᱜ ᱠᱟᱹᱢᱤ ᱥᱮᱠᱴᱟᱨ ᱦᱚᱸ ᱢᱮᱱᱟᱜ ᱟᱠᱟᱫᱟ, ᱥᱚᱨᱠᱟᱨᱤ ᱦᱩᱭᱩᱜ, ᱵᱮᱥᱚᱨᱠᱟᱨᱤ ᱦᱩᱭᱩᱜ, ᱠᱟᱹᱢᱤ ᱥᱮᱠᱴᱟᱨ ᱢᱮᱱᱟᱜ ᱟᱠᱟᱫᱟ᱾ ᱟᱨ ᱫᱤᱛᱤᱭᱚᱛᱚ ᱟᱠᱚᱣᱟᱜ ᱡᱟᱦᱟᱸ ᱛᱤ ᱨᱮᱱᱟᱜ ᱠᱟᱹᱢᱤ ᱜᱮ ᱛᱟᱠᱚ, ᱡᱟᱦᱟᱸ ᱛᱤᱱᱟᱹᱜ ᱠᱨᱤᱭᱮᱴᱤᱵᱷ ᱢᱟᱭᱤᱱᱰ ᱛᱟᱦᱮᱱ ᱛᱟᱠᱚ, ᱩᱱᱟᱹᱜ ᱪᱮᱦᱨᱟ ᱪᱮᱦᱨᱟ ᱟᱠᱚ ᱱᱤᱡᱮᱛᱮ ᱵᱮᱱᱟᱣ ᱠᱟᱛᱮ ᱚᱱᱟ ᱟᱠᱚ ᱱᱤᱡᱮ ᱛᱮᱠᱚ ᱥᱮᱴᱟᱯ ᱫᱟᱲᱮᱭᱟᱜᱼᱟ᱾ ᱱᱚᱣᱟ ᱠᱚ ᱢᱮᱱᱟᱜ ᱟᱠᱟᱫᱼᱟ᱾ ᱟᱹᱰᱤ ᱟᱭᱢᱟ ᱞᱮᱠᱟᱱ ᱴᱨᱮᱱᱤᱝ ᱯᱷᱮᱥᱤᱞᱤᱴᱤᱡᱽ ᱢᱮᱱᱟᱜ ᱟᱠᱟᱫ ᱛᱟᱠᱚᱣᱟ᱾ ᱢᱮᱱᱠᱷᱟᱱ ᱱᱚᱣᱟ ᱠᱚᱫᱚ ᱟᱵᱚᱨᱮᱱ ᱛᱤᱨᱞᱟᱹ ᱠᱚᱫᱚ ᱟᱹᱰᱤ ᱠᱚᱢ ᱜᱮ ᱱᱚᱣᱟ ᱠᱚᱨᱮ ᱫᱚᱠᱚ ᱚᱝᱥᱚᱜᱨᱚᱦᱚᱱᱮᱫᱼᱟ᱾ ᱟᱨ ᱡᱩᱫᱤ ᱡᱚᱵ ᱥᱮᱫ ᱵᱚᱱ ᱧᱮᱞᱟ, ᱛᱚ ᱟᱵᱚᱨᱮᱱ ᱛᱤᱨᱞᱟᱹ ᱠᱚᱫᱚ ᱡᱟᱦᱟᱸᱭ ᱠᱚ ᱜᱟᱭᱤᱰ ᱢᱮᱱᱟᱜ ᱱᱟᱦᱟᱜ, ᱩᱱᱠᱩ ᱫᱚ ᱴᱷᱤᱠ ᱠᱚ ᱢᱟᱲᱟᱝ ᱪᱟᱞᱟᱜ ᱠᱟᱱᱟ, ᱢᱮᱱᱠᱷᱟᱱ ᱡᱟᱦᱟᱸᱭ ᱠᱚ ᱛᱟᱭᱚᱢ ᱫᱟᱨᱟᱢ ᱞᱟᱛᱟᱨ ᱜᱟᱛᱟᱠ ᱨᱮ ᱥᱮ ᱟᱛᱳ ᱚᱲᱟᱜ ᱠᱚᱨᱮ ᱢᱮᱱᱟᱜ ᱠᱚ, ᱩᱱᱠᱩ ᱠᱚᱫᱚ ᱚᱱᱟ ᱡᱟᱭᱜᱟ ᱠᱷᱚᱱ ᱵᱟᱝ ᱠᱚ ᱥᱟᱵ ᱫᱟᱲᱮᱭᱟᱜ ᱠᱟᱱᱟ᱾ ᱴᱤᱪᱟᱨ ᱞᱟᱭᱤᱱ ᱤᱧ ᱪᱟᱞᱟᱜᱼᱟ, ᱴᱤᱪᱟᱨ ᱞᱟᱭᱤᱱ ᱠᱚ ᱪᱟᱞᱟᱜ ᱠᱟᱱᱟ, ᱥᱟᱠᱥᱮᱥ ᱦᱚᱸᱠᱚ ᱧᱟᱢᱮᱫᱼᱟ, ᱵᱟᱝ ᱢᱮᱱ ᱠᱟᱛᱷᱟ᱾ ᱟᱹᱰᱤ ᱟᱭᱢᱟ ᱢᱮᱱᱟᱜ ᱠᱚᱣᱟ ᱡᱟᱦᱟᱸᱭ ᱠᱚᱫᱚ ᱛᱮᱦᱮᱧ ᱟᱵᱚ ᱜᱚᱨᱚᱵᱽ ᱵᱚᱱ ᱵᱩᱡᱟ ᱡᱮ ᱩᱱᱠᱩ ᱰᱟᱠᱛᱟᱨ ᱤᱧᱡᱤᱱᱤᱭᱟᱨ ᱠᱚ ᱵᱮᱱᱟᱜ ᱠᱟᱱᱟ᱾ ᱢᱮᱱᱠᱷᱟᱱ ᱩᱱᱠᱩ ᱢᱟᱛᱚ ᱴᱷᱤᱠ ᱜᱮᱭᱟ, ᱚᱱᱟ ᱫᱷᱟᱹᱨᱤᱡ ᱫᱚ ᱴᱷᱤᱠ ᱜᱮᱭᱟ, ᱢᱮᱱᱠᱷᱟᱱ ᱟᱹᱰᱤ ᱟᱭᱢᱟ ᱜᱮ ᱟᱠᱚ ᱡᱟᱦᱟᱸ ᱛᱤᱸᱜᱩ ᱠᱮᱴᱮᱡᱚᱜ ᱨᱮᱱᱟᱜ ᱡᱟᱭᱜᱟ ᱛᱟᱠᱚ, ᱚᱱᱟ ᱵᱟᱝᱠᱚ ᱥᱟᱵ ᱫᱚᱦᱚ ᱫᱟᱲᱮᱭᱟᱜ ᱠᱟᱱᱟ᱾ ᱟᱠᱚ ᱚᱱᱟ ᱥᱴᱟᱰᱤ ᱢᱩᱪᱟᱹᱫ ᱠᱟᱛᱮ ᱡᱮ ᱡᱟᱦᱟᱱᱟᱜ ᱡᱟᱭᱜᱟ ᱨᱮ ᱪᱟᱞᱟᱜ ᱦᱩᱭᱩᱜᱼᱟ, ᱥᱮ ᱡᱟᱦᱟᱱᱟᱜ ᱛᱮᱭᱟᱨᱚᱜ ᱦᱩᱭᱩᱜᱼᱟ, ᱥᱮ ᱢᱟᱱᱮ ᱵᱟᱹᱧ ᱦᱟᱛᱟᱣᱟ᱾ ᱛᱟᱨᱯᱚᱨᱮ ᱱᱚᱝᱠᱟ ᱦᱚᱸ ᱧᱮᱞᱚᱜᱚᱜᱼᱟ ᱡᱮ ᱩᱱᱟᱹᱜ ᱜᱟᱱ ᱯᱟᱲᱦᱟᱣ ᱠᱟᱛᱮ ᱡᱮ ᱠᱟᱞᱪᱟᱨ ᱨᱤᱧ ᱛᱟᱦᱮᱱᱟ ᱥᱮ ᱡᱟᱦᱟᱱᱟᱜ ᱠᱚ, ᱡᱩᱫᱤ ᱯᱚᱨᱤᱠᱠᱷᱟ ᱠᱚ ᱦᱩᱭᱩᱜᱼᱟ ᱥᱮ ᱮᱠᱡᱟᱢ ᱠᱚ ᱞᱟᱹᱜᱤᱫ ᱛᱤᱧ ᱥᱴᱟᱰᱤᱭᱟ, ᱚᱱᱟ ᱠᱚᱦᱚᱸ ᱵᱟᱝ ᱠᱚ ᱠᱚᱨᱟᱣᱟ᱾ ᱡᱟᱦᱟᱸ ᱞᱮᱠᱟ ᱛᱟᱦᱮᱸ ᱛᱟᱦᱮᱸ ᱛᱮ ᱦᱚᱴᱟᱛ ᱢᱚᱱᱮ ᱦᱩᱭᱱᱟ ᱡᱮ ᱠᱟᱹᱢᱤᱧ ᱪᱟᱞᱟᱜᱼᱟ, ᱟᱫᱚ ᱥᱮᱭ ᱱᱟᱢᱟᱞ ᱠᱟᱪᱷᱟᱲ ᱠᱟᱹᱢᱤ ᱠᱚ ᱪᱟᱞᱟᱜ ᱠᱟᱱᱟ, ᱥᱮᱱᱚᱜ ᱠᱟᱱ ᱜᱮᱭᱟ ᱠᱚ, ᱱᱤᱛ ᱦᱚᱸ ᱧᱮᱞᱚᱜ ᱠᱟᱱᱟ᱾ ᱢᱮᱱᱠᱷᱟᱱ ᱩᱱᱤ ᱫᱚ ᱟᱛᱳ ᱚᱲᱟᱜ ᱨᱮ ᱛᱟᱦᱮᱸ ᱠᱟᱛᱮ ᱡᱮ ᱢᱤᱫ ᱵᱟᱨ ᱜᱤᱫᱽᱨᱟᱹ ᱴᱤᱭᱩᱥᱚᱱ ᱯᱟᱲᱦᱟᱣ ᱠᱟᱛᱮ ᱦᱚᱸ ᱟᱭᱟᱜ ᱡᱟᱭᱜᱟᱭ ᱛᱮᱭᱟᱨ ᱫᱟᱲᱮᱭᱟᱜ ᱠᱮᱭᱟ, ᱡᱮ ᱟᱭᱟᱜ ᱠᱟᱞᱪᱟᱨ ᱪᱮᱫ ᱞᱮᱠᱟ ᱛᱟᱦᱮᱸ ᱠᱚᱜ ᱛᱟᱭ ᱠᱮᱭᱟ, ᱦᱟᱯᱮᱱ ᱫᱤᱱ ᱨᱮ ᱡᱟᱦᱟᱸ ᱮᱠᱡᱟᱢ ᱠᱚ ᱮᱢ ᱞᱮᱠᱷᱟᱱ ᱚᱸᱰᱮ ᱟᱭᱟᱜ ᱜᱮ ᱵᱷᱟᱹᱜᱤ ᱠᱚᱜ ᱛᱟᱭ ᱠᱮᱭᱟ᱾ ᱚᱱᱟ ᱠᱚᱫᱚ ᱵᱟᱝ ᱠᱚ ᱠᱚᱨᱟᱣ ᱮᱫᱟ, ᱟᱹᱰᱤ ᱠᱚᱢ ᱜᱮᱠᱚ ᱧᱮᱞᱚᱜᱼᱟ᱾ ᱟᱨ ᱡᱟᱦᱟᱸᱭ ᱠᱚ ᱱᱟᱜ ᱵᱟᱝ ᱠᱚ ᱯᱟᱲᱦᱟᱜ ᱠᱟᱱᱟ ᱥᱮᱠᱚ ᱵᱟᱹᱜᱤ ᱠᱟᱜᱼᱟ, ᱩᱱᱠᱩ ᱠᱚᱦᱚᱸ ᱟᱠᱚᱣᱟᱜ ᱛᱤ ᱨᱮᱱᱟᱜ ᱠᱟᱹᱢᱤ ᱛᱮ ᱟᱠᱚᱣᱟᱜ ᱡᱟᱸᱜᱟ, ᱟᱠᱚᱣᱟᱜ ᱱᱤᱡᱮ ᱛᱮᱠᱚ ᱛᱤᱸᱜᱩ ᱠᱮᱴᱮᱡ ᱫᱟᱲᱮᱭᱟᱜᱼᱟ᱾ ᱪᱮᱫ ᱞᱮᱠᱟ ᱡᱟᱦᱟᱸᱭ ᱡᱮᱢᱚᱱ ᱥᱤᱞᱟᱹᱭ ᱠᱚ ᱵᱟᱲᱟᱭᱟ, ᱥᱤᱞᱟᱹᱭ ᱨᱮᱭᱟᱜ ᱠᱟᱹᱢᱤ ᱠᱚ ᱫᱟᱲᱮᱭᱟᱜᱼᱟ᱾ ᱮᱵᱟᱨ ᱡᱟᱦᱟᱸᱭᱟᱜ ᱦᱚᱭᱛᱳ ᱠᱨᱤᱭᱮᱴᱤᱵᱷ, ᱢᱟᱱᱮ ᱛᱤ ᱨᱮᱱᱟᱜ ᱠᱟᱹᱢᱤ ᱵᱷᱟᱹᱜᱤ ᱢᱮᱱᱟᱜ ᱟᱠᱟᱫ ᱛᱟᱭᱟ, ᱟᱹᱰᱤ ᱟᱭᱢᱟ ᱞᱮᱠᱟᱱᱟᱜ ᱠᱟᱹᱢᱤ ᱢᱮᱱᱟᱜ ᱟᱠᱟᱫᱼᱟ᱾ ᱟᱹᱰᱤ ᱟᱭᱢᱟ ᱞᱮᱠᱟᱱᱟᱜ, ᱚᱠᱟ ᱨᱮᱫᱚ ᱵᱮᱜᱽ ᱠᱚ ᱨᱚᱜ ᱮᱫᱟ, ᱚᱠᱟᱨᱮ ᱥᱴᱤᱪ ᱠᱚ ᱠᱚᱨᱟᱣᱮᱫᱼᱟ, ᱟᱭᱢᱟ ᱞᱮᱠᱟᱱᱟᱜ ᱠᱟᱹᱢᱤ ᱢᱮᱱᱟᱜ ᱟᱠᱟᱫ, ᱚᱱᱟ ᱠᱚ ᱠᱚᱨᱟᱣ ᱫᱟᱲᱮᱭᱟᱜᱼᱟ᱾ ᱢᱮᱱᱠᱷᱟᱱ ᱱᱚᱣᱟ ᱠᱚᱨᱮ ᱩᱱᱠᱩᱣᱟᱜ ᱮᱠᱴᱤᱵᱷᱤᱴᱤ ᱫᱚ ᱟᱹᱰᱤ ᱠᱚᱢ ᱜᱮᱭᱟ᱾ ᱟᱨ ᱫᱩᱠ ᱫᱚ ᱵᱩᱡᱷᱟᱹᱜᱼᱟ ᱩᱱᱨᱮ ᱡᱮ ᱟᱵᱚᱨᱮᱱ ᱡᱟᱦᱟᱸᱭ ᱛᱤᱨᱞᱟᱹ ᱠᱚ ᱥᱮ ᱢᱟᱹᱭ ᱠᱚ ᱢᱮᱱᱟᱜ ᱟᱠᱟᱫ ᱠᱚᱣᱟ, ᱩᱱᱠᱩ ᱟᱵᱚ ᱟᱹᱰᱤ ᱟᱭᱢᱟ ᱡᱟᱭᱜᱟ ᱨᱮᱜᱮ ᱧᱮᱞᱚᱜᱼᱟ ᱡᱮ ᱦᱟᱺᱰᱤ ᱟᱹᱠᱷᱨᱤᱧ ᱠᱚᱵᱚᱱ ᱤᱫᱤ ᱠᱚᱣᱟ, ᱢᱮᱱᱠᱷᱟᱱ ᱩᱪᱤᱛ ᱵᱟᱝ ᱠᱟᱱᱟ᱾ ᱤᱫᱤ ᱠᱚᱣᱟ᱾ ᱛᱟᱨᱯᱚᱨᱮ ᱡᱟᱦᱟᱸ ᱮᱱᱮᱡ ᱥᱮᱨᱮᱧ ᱧᱩᱛᱩᱢ ᱛᱮ ᱟᱠᱷᱲᱟ ᱠᱚ ᱡᱟᱦᱟᱸ ᱠᱚᱨᱮ ᱵᱚᱱ ᱤᱫᱤ ᱵᱟᱲᱟ ᱞᱮᱠᱷᱟᱱ, ᱡᱟᱦᱟᱸᱭ ᱦᱚᱭᱛᱳ ᱠᱞᱟᱥ 9, 10, 11, 12 ᱱᱚᱝᱠᱟ ᱠᱚ ᱯᱟᱲᱦᱟᱜ ᱠᱟᱱᱟ, ᱩᱱᱠᱩ ᱠᱚᱦᱚᱸ ᱵᱚᱱ ᱤᱫᱤ ᱠᱚᱣᱟ᱾ ᱢᱮᱱᱠᱷᱟᱱ ᱱᱚᱣᱟ ᱠᱚᱫᱚ ᱩᱪᱤᱛ ᱵᱟᱝ ᱠᱟᱱᱟ᱾ ᱪᱮᱫᱟᱜ ᱥᱮ ᱩᱱᱤ ᱚᱸᱰᱮ ᱫᱟᱬᱟ ᱫᱟᱬᱟ ᱛᱮ ᱡᱮ ᱚᱴᱳᱢᱮᱴᱤᱠ ᱟᱭᱟᱜ ᱢᱚᱱᱮᱨᱮ ᱱᱚᱝᱠᱟ ᱦᱮᱡ ᱟᱭᱟ ᱡᱮ ᱤᱧ ᱫᱚ ᱱᱚᱣᱟ ᱦᱚᱸ ᱴᱷᱤᱠ ᱜᱮ ᱛᱤᱧᱟᱹ, ᱵᱟᱥ ᱨᱟᱹᱥᱠᱟᱹ ᱧᱟᱢᱚᱜ ᱠᱟᱱᱟ, ᱠᱩᱥᱤ ᱨᱟᱹᱥᱠᱟᱹ ᱧᱟᱢᱚᱜ ᱠᱟᱱᱟ, ᱴᱷᱤᱠ ᱜᱮᱭᱟ ᱵᱟᱥ᱾ ᱢᱮᱱᱠᱷᱟᱱ ᱠᱩᱥᱤ ᱨᱟᱹᱥᱠᱟᱹ ᱢᱟ ᱡᱚᱛᱚ ᱦᱚᱲᱟᱜ ᱜᱮ ᱞᱟᱹᱠᱛᱤ ᱠᱟᱱᱟ᱾ ᱢᱮᱱᱠᱷᱟᱱ ᱡᱟᱦᱟᱸᱭ ᱠᱚ ᱚᱱᱠᱟᱱ ᱡᱟᱭᱜᱟ ᱨᱮᱠᱚ ᱪᱟᱞᱟᱜ ᱞᱟᱹᱜᱤᱫᱚᱜ ᱠᱟᱱᱟ, ᱥᱴᱟᱰᱤ ᱞᱟᱭᱤᱱ ᱨᱮ ᱢᱮᱱᱟᱜ ᱟᱠᱟᱫ ᱠᱚᱣᱟ, ᱩᱱᱠᱩ ᱠᱚᱫᱚ ᱚᱸᱰᱮ ᱮᱵᱷᱚᱭᱮᱰ ᱦᱚᱪᱚ ᱠᱚ ᱞᱟᱹᱠᱛᱤ ᱠᱟᱱᱟ᱾ ᱪᱮᱫᱟᱜ ᱥᱮ ᱟᱭᱟᱜ ᱟᱨᱦᱚᱸ ᱠᱟᱹᱢᱤ ᱵᱟᱹᱠᱤ ᱢᱮᱱᱟᱜ ᱟᱠᱟᱫ ᱛᱟᱭᱟ᱾ ᱵᱟᱠᱷᱟᱡ ᱛᱮᱦᱮᱧ ᱞᱮᱠᱟᱱ ᱫᱤᱱ ᱨᱮ ᱵᱚᱱ ᱧᱮᱞ ᱞᱮᱠᱷᱟᱡ ᱡᱮ ᱟᱵᱚᱨᱮᱱ ᱛᱤᱨᱞᱟᱹ ᱠᱚ, ᱡᱮ ᱮᱴᱟᱜ ᱠᱚᱨᱮᱱ ᱛᱤᱨᱞᱟᱹ ᱠᱚ ᱧᱮᱞ ᱠᱚ ᱞᱮᱠᱷᱟᱱ ᱮᱴᱟᱜ ᱠᱚᱢᱤউᱱᱤᱴᱤ ᱠᱚᱨᱮᱱ, ᱡᱮ ᱩᱱᱠᱩ ᱛᱮᱦᱮᱧ SSC GD ᱞᱮᱠᱟᱱᱟᱜ ᱡᱟᱦᱟᱸ ᱫᱚ ᱢᱟᱫᱽᱫᱷᱚᱢᱤᱠ ᱯᱟᱥ ᱞᱮᱠᱷᱟᱱ ᱚᱸᱰᱮ ᱮᱯᱞᱟᱭ ᱜᱟᱱᱚᱜᱼᱟ, ᱚᱱᱠᱟᱱᱟᱜ ᱨᱮ ᱟᱹᱰᱤ ᱠᱚ ᱵᱷᱚᱨᱛᱤᱜ ᱠᱟᱱᱟ ᱥᱮ ᱮᱯᱞᱟᱭ ᱠᱟᱛᱮ ᱩᱱᱠᱩ ᱟᱠᱚᱣᱟᱜ ᱡᱟᱭᱜᱟ ᱠᱚ ᱦᱟᱢᱮᱴ ᱡᱚᱝᱚᱜ ᱠᱟᱱᱟ, ᱢᱤᱫᱴᱟᱝ ᱟᱠᱚ ᱞᱟᱹᱜᱤᱫ ᱡᱚᱵ ᱦᱳᱞᱰᱟᱨ ᱠᱚ ᱵᱮᱱᱟᱜ ᱠᱟᱱᱟ᱾ ᱢᱮᱱᱠᱷᱟᱱ ᱟᱵᱚᱨᱮᱱ ᱛᱤᱨᱞᱟᱹ ᱠᱚᱫᱚ ᱮᱯᱞᱟᱭ ᱜᱮ ᱮᱯᱞᱟᱭ ᱵᱟᱠᱚ ᱮᱯᱞᱟᱭ ᱞᱟᱹᱜᱤᱫᱚᱜᱼᱟ᱾ ᱞᱮᱠᱷᱟᱛᱮ ᱧᱮᱞ ᱠᱚ ᱞᱮᱠᱷᱟᱱ ᱡᱮ ᱢᱤᱫᱴᱟᱝ ᱚᱧᱪᱚᱞ ᱵᱷᱮᱫ ᱠᱟᱛᱮ ᱧᱮᱞ ᱠᱚ ᱞᱮᱠᱷᱟᱱ ᱡᱮ ᱟᱹᱰᱤ ᱨᱮᱭᱟᱨ ᱟᱵᱚᱨᱮᱱ ᱛᱤᱨᱞᱟᱹ ᱠᱚ ᱮᱯᱞᱟᱭᱟ ᱚᱱᱟ ᱠᱚᱨᱮ᱾ ᱱᱚᱜᱼᱚᱭ ᱡᱮ ᱯᱚᱧᱪᱟᱭᱮᱛ ᱠᱚᱨᱮ ᱵᱷᱮᱠᱮᱱᱥᱤ ᱠᱚ ᱦᱤᱡᱩᱜᱼᱟ, ᱡᱟᱦᱟᱸ ᱫᱚ ᱠᱞᱟᱥ 8 ᱠᱷᱚᱱ 10 ᱫᱷᱟᱹᱨᱤᱡ ᱵᱷᱮᱠᱮᱱᱥᱤ ᱠᱚ ᱡᱟᱦᱟᱸᱭ ᱦᱩᱭᱩᱜᱼᱟ, ᱡᱟᱦᱟᱸᱭ ᱠᱚ ᱚᱱᱟ ᱠᱚ ᱯᱟᱥ ᱠᱟᱜᱼᱟ, ᱚᱱᱟ ᱠᱚᱨᱮᱱᱟᱜ ᱵᱷᱮᱠᱮᱱᱥᱤ ᱠᱚᱨᱮ ᱦᱚᱸ ᱵᱟᱝ ᱠᱚ ᱧᱮᱞᱚᱜᱼᱟ, ᱟᱹᱰᱤ ᱠᱚᱢ ᱠᱚ ᱮᱯᱞᱟᱭ ᱞᱟᱹᱜᱤᱫᱚᱜᱼᱟ᱾ ᱛᱟᱨᱯᱚᱨᱮ ᱟᱭᱢᱟ ᱞᱮᱠᱟᱱᱟᱜ ᱢᱮᱱᱟᱜ ᱟᱠᱟᱫᱟ ᱜᱟᱞᱢᱟᱨᱟᱣ᱾ ᱛᱚ ᱟᱨᱦᱚᱸ ᱢᱤᱫᱴᱤᱡ ᱱᱚᱣᱟ ᱧᱮᱞᱚᱜᱚᱜᱼᱟ ᱡᱮ ᱤᱧ ᱯᱟᱲᱦᱟᱣ ᱠᱟᱛᱮ ᱪᱤᱠᱟᱹᱭᱟ, ᱱᱚᱝᱠᱟᱱ ᱢᱤᱫᱴᱤᱡ ᱴᱮᱱᱰᱮᱱᱥᱤ ᱦᱤᱡᱩᱜᱼᱟ᱾ ᱟᱨ ᱡᱮᱢᱚᱱ ᱤᱧᱟᱹᱜ ᱨᱤᱠᱩᱭᱮᱥᱴ ᱱᱚᱣᱟ ᱜᱮ ᱡᱮ ᱛᱤᱨᱞᱟᱹ ᱠᱚ ᱛᱮᱦᱮᱧ ᱩᱱᱠᱩᱣᱟᱜ ᱞᱟᱦᱟ ᱦᱤᱡᱩᱜ ᱞᱟᱹᱠᱛᱤ ᱠᱟᱱᱟ, ᱟᱵᱚ ᱩᱱᱠᱩ ᱞᱟᱦᱟ ᱟᱹᱜᱩ ᱠᱚ ᱨᱮᱱᱟᱜ ᱞᱟᱹᱠᱛᱤ ᱠᱟᱱᱟ᱾ ᱪᱮᱫᱟᱜ ᱥᱮ ᱡᱟᱦᱟᱸ ᱥᱚᱢᱟᱡᱽ ᱨᱮ ᱛᱤᱨᱞᱟᱹᱭ ᱢᱟᱲᱟᱝ ᱠᱟᱱᱟ, ᱚᱸᱰᱮ ᱟᱭᱟᱜ ᱥᱚᱢᱟᱡᱽ ᱢᱟᱲᱟᱝ ᱠᱟᱱᱟ᱾ ᱛᱮᱦᱮᱧ ᱛᱤᱨᱞᱟᱹ ᱢᱟᱦᱟ ᱞᱮᱠᱟᱱᱟᱜ ᱫᱤᱱ ᱨᱮ ᱱᱚᱣᱟ ᱠᱟᱛᱷᱟᱧ ᱢᱮᱱᱟ ᱡᱮ ᱟᱹᱰᱤ ᱨᱚᱠᱚᱢ ᱜᱟᱞᱢᱟᱨᱟᱣ ᱢᱩᱫᱽᱨᱮ ᱱᱚᱣᱟ ᱜᱟᱞᱢᱟᱨᱟᱣ ᱦᱚᱸ ᱞᱟᱹᱠᱛᱤ ᱠᱟᱱᱟ ᱡᱮ ᱟᱵᱚᱨᱮᱱ ᱛᱤᱨᱞᱟᱹ ᱠᱚ ᱛᱮᱦᱮᱧ ᱵᱟᱭᱨᱮ ᱠᱟᱹᱢᱤ ᱠᱚ ᱪᱟᱞᱟᱜ ᱠᱟᱱᱟ, ᱢᱟᱱᱮ ᱫᱚ ᱵᱮᱝᱜᱟᱞᱳᱨ ᱠᱚᱨᱮ ᱦᱚᱸᱠᱚ ᱪᱟᱞᱟᱜ ᱠᱟᱱᱟ ᱛᱮᱦᱮᱧ᱾ ᱫᱩᱠ ᱨᱮᱱᱟᱜ ᱠᱟᱛᱷᱟ ᱠᱟᱱᱟ, ᱠᱟᱨᱚᱱ ᱩᱱᱤ ᱛᱤᱱᱟᱹᱜ ᱫᱤᱱ ᱚᱸᱰᱮ ᱠᱟᱹᱢᱤ ᱫᱟᱲᱮᱭᱟᱜᱼᱟ? ᱡᱟᱦᱟᱸᱭ ᱡᱚᱵ ᱮᱫᱟ ᱠᱚ, ᱩᱱᱠᱩᱣᱟᱜ ᱠᱟᱛᱷᱟ ᱫᱚ ᱟᱞᱟᱫᱟ᱾ ᱡᱟᱦᱟᱸᱭ ᱠᱚ ᱚᱱᱠᱟ ᱞᱮᱵᱟᱨ ᱠᱟᱹᱢᱤ ᱠᱚ ᱪᱟᱞᱟᱜ ᱠᱟᱱᱟ, ᱛᱤᱱᱟᱹᱜ ᱫᱤᱱ ᱚᱸᱰᱮ ᱠᱚ ᱠᱟᱹᱢᱤ ᱫᱟᱲᱮᱭᱟᱜᱼᱟ? ᱟᱨ ᱡᱟᱦᱟᱸᱭ ᱠᱷᱚᱱᱟᱜ ᱡᱩᱫᱤ, ᱡᱟᱦᱟᱸᱭ ᱠᱚ 11, 12 ᱢᱮᱱᱟᱜ ᱟᱠᱟᱫ ᱠᱚᱣᱟ, ᱰᱤᱜᱽᱨᱤ ᱯᱮ ᱦᱟᱢᱮᱴ ᱟᱠᱟᱫᱼᱟ, ᱩᱱᱠᱩ ᱟᱯᱮ ᱟᱹᱛᱩ ᱚᱲᱟᱜ ᱠᱚᱨᱮ ᱢᱤᱫᱴᱟᱝ ᱦᱩᱰᱤᱧ ᱦᱩᱰᱤᱧ ᱜᱤᱫᱽᱨᱟᱹ ᱠᱚ ᱴᱤᱭᱩᱥᱚᱱ ᱯᱟᱲᱦᱟᱣ ᱠᱟᱛᱮ ᱥᱮ ᱩᱱᱠᱩ ᱥᱟᱶ ᱠᱟᱞᱪᱟᱨ ᱨᱮ ᱛᱟᱦᱮᱸ ᱠᱟᱛᱮ ᱟᱯᱮ ᱡᱟᱦᱟᱱᱟᱜ ᱡᱚᱵ ᱨᱮᱯᱮ ᱮᱯᱞᱟᱭ ᱞᱮᱠᱷᱟᱱ ᱚᱸᱰᱮᱱᱟᱜ ᱡᱟᱭᱜᱟ ᱯᱮ ᱦᱟᱢᱮᱴ ᱫᱟᱲᱮᱭᱟᱜ ᱨᱮᱱᱟᱜ ᱢᱤᱫᱴᱤᱡ ᱪᱟᱱᱥ ᱛᱟᱦᱮᱱᱟ᱾ ᱢᱮᱱᱠᱷᱟᱱ ᱠᱟᱞᱪᱟᱨ ᱨᱮ ᱵᱟᱝ ᱛᱟᱦᱮᱸ ᱠᱟᱛᱮ ᱡᱩᱫᱤ ᱵᱟᱡᱟᱨ ᱠᱟᱹᱢᱤ ᱥᱮ ᱪᱮᱫ ᱠᱚ ᱢᱮᱛᱟᱜᱼᱟ, ᱴᱷᱤᱠᱟᱹ ᱠᱟᱹᱢᱤ ᱥᱮᱱ ᱞᱮᱠᱷᱟᱱ ᱟᱨᱡᱟᱜᱼᱟ, ᱴᱟᱠᱟ ᱨᱳᱡᱽᱜᱟᱨᱚᱜᱼᱟ, ᱴᱷᱤᱠ ᱜᱮᱭᱟ, ᱢᱮᱱᱠᱷᱟᱱ ᱟᱢ ᱠᱤᱢ ᱢᱟᱲᱟᱝ ᱫᱟᱲᱮᱭᱟᱜᱼᱟ? ᱯᱚᱨᱚᱵᱚᱨᱛᱤ ᱨᱮ ᱟᱢ ᱪᱮᱫ ᱮᱢ ᱪᱤᱠᱟᱹᱭᱟ? ᱟᱵᱚ ᱥᱚᱵ ᱥᱚᱢᱚᱭ ᱩᱭᱦᱟᱹᱨ ᱦᱩᱭᱩᱜᱼᱟ ᱡᱮ ᱤᱧ ᱫᱚ ᱢᱟᱲᱟᱝᱚᱜ ᱟᱹᱧ ᱪᱤᱠᱟᱹᱛᱮ᱾ ᱛᱟᱨ ᱢᱟᱱᱮ ᱱᱚᱣᱟ ᱫᱚ ᱵᱟᱝ ᱠᱟᱱᱟ ᱡᱮ ᱤᱧ ᱫᱚ ᱱᱚᱣᱟ ᱠᱚᱨᱟᱣ ᱞᱮᱠᱷᱟᱱ ᱜᱤᱧ ᱢᱟᱲᱟᱝᱚᱜᱼᱟ ᱢᱮᱱᱛᱮ᱾ ᱞᱤᱢᱤᱴᱮᱥᱚᱱ ᱫᱚ ᱫᱚᱦᱚᱭ ᱦᱩᱭᱩᱜᱼᱟ ᱚᱸᱰᱮ, ᱡᱮ ᱤᱧ ᱮᱴᱟᱜᱟᱜ ᱥᱮᱫ ᱵᱟᱹᱧ ᱪᱟᱞᱟᱜᱼᱟ, ᱤᱧᱟᱹᱜ ᱡᱟᱦᱟᱸ ᱴᱟᱨᱜᱮᱴ ᱠᱟᱱ ᱛᱤᱧᱟᱹ, ᱤᱧ ᱚᱸᱰᱮᱧ ᱯᱷᱳᱠᱟᱥᱟ, ᱥᱟᱠᱥᱮᱥ ᱦᱤᱡᱩᱜᱼᱟ᱾ ᱛᱮᱦᱮᱧ ᱡᱩᱫᱤ ᱯᱮᱨᱟᱢᱤᱞᱤᱴᱟᱨᱤ ᱜᱚᱵᱷᱚᱨᱱᱢᱮᱱᱴ ᱫᱚ SSC GD ᱮᱢ ᱠᱟᱛᱮᱫ ᱟᱵᱚᱨᱮᱱ ᱛᱤᱨᱞᱟᱹ ᱠᱚᱫᱚ ᱟᱹᱰᱤ ᱠᱚᱢ ᱜᱮ ᱪᱟᱱᱥ ᱠᱚ ᱧᱟᱢ ᱠᱟᱛᱮ ᱥᱮ ᱫᱟᱣ ᱠᱚ ᱦᱟᱛᱟᱣᱮᱫᱼᱟ, ᱚᱱᱟ ᱠᱚᱨᱮ ᱠᱚ ᱥᱮᱱ ᱫᱟᱲᱮᱭᱟᱜᱼᱟ᱾ ᱟᱨ ᱛᱮᱦᱮᱧ ᱦᱚᱭᱛᱳ ᱡᱟᱦᱟᱸ ᱜᱨᱩᱯ D exam ᱠᱚ ᱦᱩᱭᱩᱜᱼᱟ, ᱚᱱᱟ ᱠᱚᱨᱮ ᱦᱚᱸ ᱟᱹᱰᱤ ᱠᱚᱢ ᱠᱚ ᱯᱟᱨᱴᱤᱥᱤᱯᱮᱴᱟ᱾ ᱢᱮᱱᱟ ᱠᱚ, "ᱤᱧ ᱫᱚ ᱵᱟᱹᱧ ᱫᱟᱲᱮᱭᱟᱜᱼᱟ ᱯᱳᱭᱞᱳ ᱨᱮᱜᱮ", ᱢᱮᱱᱠᱷᱟᱱ ᱟᱢ ᱫᱚ ᱚᱱᱟ ᱞᱟᱹᱜᱤᱫ ᱛᱮ ᱵᱮᱱᱟᱜ ᱦᱩᱭᱩᱜ ᱛᱟᱢᱟ, ᱯᱳᱭᱞᱳ ᱨᱮ ᱟᱢ ᱵᱮᱱᱟᱜ ᱦᱩᱭᱩᱜ ᱛᱟᱢᱟ᱾ ᱛᱮᱦᱮᱧ ᱧᱮᱞ ᱞᱮᱠᱷᱟᱱ ᱡᱮ ᱟᱵᱚ ᱯᱟᱛᱟ ᱪᱷᱟᱛᱟ ᱨᱟᱹᱥᱠᱟᱹ ᱠᱟᱱᱟ ᱴᱷᱤᱠ ᱜᱮᱭᱟ, ᱢᱮᱱᱠᱷᱟᱱ ᱱᱤᱡᱮᱨᱟᱜ ᱡᱟᱦᱟᱸ ᱠᱟᱹᱢᱤ ᱠᱟᱱᱟ ᱯᱳᱭᱞᱳ, ᱚᱱᱟ ᱦᱚᱸ ᱧᱮᱞ ᱞᱟᱹᱠᱛᱤ ᱠᱟᱱᱟ᱾ ᱡᱮ ᱡᱚᱛᱚ ᱠᱤᱪᱷᱩ ᱵᱟᱹᱜᱤ ᱠᱟᱛᱮ ᱚᱲᱟᱜ ᱨᱤᱧ ᱫᱩᱲᱩᱵ ᱠᱚᱜᱼᱟ, ᱵᱳᱭ ᱟᱛᱮᱧ ᱫᱩᱲᱩᱵ ᱠᱚᱜᱼᱟ, ᱚᱱᱟ ᱠᱟᱛᱷᱟ ᱦᱚᱸ ᱵᱟᱝ ᱠᱟᱱᱟ᱾ ᱢᱮᱱᱠᱷᱟᱱ ᱡᱟᱦᱟᱸ ᱛᱤᱨᱮ ᱡᱟᱦᱟᱸ ᱠᱟᱹᱢᱤ ᱠᱟᱱᱟ, ᱚᱱᱟ ᱠᱚᱨᱟᱣ ᱞᱟᱹᱠᱛᱤ ᱠᱟᱱᱟ᱾ ᱡᱮ ᱫᱷᱤᱱᱟᱹᱝ ᱡᱟᱦᱟᱸ ᱞᱮᱠᱟ ᱵᱟᱝ ᱥᱮᱴᱮᱨᱚᱜᱼᱟ, ᱜᱟᱯᱟ ᱡᱟᱦᱟᱸ ᱞᱮᱠᱟ ᱛᱤᱥ ᱦᱚᱸ ᱵᱟᱝ ᱥᱮᱴᱮᱨᱚᱜᱼᱟ, ᱴᱷᱤᱠ ᱚᱱᱠᱟ ᱜᱮ ᱱᱤᱛᱚᱜᱟᱜ ᱫᱚ ᱱᱤᱛᱚᱜ ᱜᱮ᱾ ᱢᱤᱫᱴᱟᱝ ᱥᱴᱩᱰᱮᱱᱴᱟᱜ ᱡᱟᱦᱟᱸ ᱠᱟᱹᱢᱤ ᱠᱟᱱᱟ ᱩᱱ ᱚᱠᱛᱚ ᱨᱮᱱᱟᱜ, ᱚᱱᱟ ᱠᱟᱹᱢᱤ ᱟᱢ ᱞᱟᱜᱟᱣ ᱢᱮᱭᱟ᱾ ᱡᱮ ᱟᱹᱰᱤ ᱟᱭᱢᱟ ᱢᱮᱱᱟᱜ ᱟᱠᱟᱫ ᱠᱚᱣᱟ ᱱᱤᱛ ᱫᱚ ᱡᱟᱦᱟᱸᱭ ᱠᱚ, ᱟᱨ ᱱᱚᱝᱠᱟᱱ ᱠᱟᱛᱷᱟ ᱦᱚᱸ ᱧᱮᱞᱚᱜᱼᱟ ᱥᱮ ᱟᱹᱛᱩ ᱚᱲᱟᱜ ᱠᱚᱨᱮ ᱱᱚᱝᱠᱟ ᱢᱮᱱᱟᱜ ᱟᱠᱟᱫ ᱠᱚᱣᱟ, ᱜᱚᱴᱟᱭ ᱜᱮ ᱟᱹᱛᱩ ᱚᱲᱟᱜ ᱪᱮᱫᱟᱜ ᱵᱟᱡᱟᱨ ᱥᱟᱦᱟᱨ ᱜᱚᱴᱟᱭ ᱜᱮ ᱢᱮᱱᱟᱜ ᱟᱠᱟᱫ ᱠᱚᱣᱟ, ᱡᱮ ᱤᱧ ᱫᱚ ᱱᱤᱡᱮᱨᱟᱜ ᱦᱚᱸ ᱵᱟᱹᱧ ᱠᱟᱹᱢᱤᱭᱟ, ᱤᱧ ᱫᱚ ᱯᱟᱲᱦᱟᱜ ᱞᱟᱹᱜᱤᱫ ᱠᱟᱹᱱᱟᱹᱧ ᱥᱮ ᱯᱟᱲᱦᱟᱜ ᱜᱤᱧ ᱛᱟᱦᱮᱱᱟ᱾ ᱡᱮ ᱜᱚ ᱵᱟᱵᱟ ᱥᱟᱶᱛᱮ ᱛᱟᱯᱟᱢ ᱠᱷᱟᱹᱯᱟᱹᱨᱤ ᱡᱮ ᱤᱧ ᱫᱚᱧ ᱯᱟᱲᱦᱟᱜᱼᱟ ᱢᱮᱱᱛᱮ ᱥᱮ ᱯᱟᱲᱦᱟᱜ ᱠᱟᱹᱱᱟᱹᱧ, ᱤᱧ ᱫᱚ ᱱᱚᱣᱟ ᱵᱟᱹᱧ ᱠᱟᱹᱢᱤᱭᱟ ᱥᱮ ᱚᱱᱟ ᱵᱟᱹᱧ ᱠᱟᱹᱢᱤᱭᱟ, ᱱᱚᱝᱠᱟᱱ ᱠᱟᱛᱷᱟ ᱫᱚ ᱵᱟᱝ ᱠᱟᱱᱟ᱾ ᱠᱟᱹᱢᱤ ᱠᱟᱹᱢᱤ ᱥᱟᱶᱛᱮ ᱦᱚᱸ ᱯᱟᱲᱦᱟᱣ ᱜᱟᱱᱚᱜᱼᱟ, ᱛᱚᱵᱮ ᱫᱚ ᱵᱟᱝ ᱟᱸᱴᱟ᱾ ᱢᱮᱱᱠᱷᱟᱱ ᱱᱚᱣᱟ ᱠᱚᱫᱚ ᱵᱮᱯᱟᱨ ᱦᱩᱭᱩᱜ ᱠᱟᱱᱟ ᱡᱮ ᱚᱱᱮ ᱡᱮ ᱵᱚᱦᱚᱜ ᱨᱮ ᱵᱚᱞᱚ ᱟᱠᱟᱱ ᱞᱮᱠᱟ, ᱡᱮ ᱦᱮᱸ, ᱤᱧ ᱪᱟᱞᱟᱜ ᱟᱹᱧ, ᱦᱤᱡᱩᱜ ᱟᱹᱧ, ᱯᱟᱲᱦᱟᱜ ᱟᱹᱧ, ᱵᱟᱥ ᱪᱟᱵᱟᱭᱮᱱᱟ, ᱰᱤᱜᱽᱨᱤᱧ ᱦᱟᱹᱥᱤᱞ ᱠᱮᱜᱼᱟ, ᱜᱚᱞᱯᱚ ᱪᱟᱵᱟᱭᱮᱱᱟ, ᱱᱚᱣᱟ ᱫᱚ ᱵᱟᱝ ᱠᱟᱱᱟ᱾ ᱯᱚᱨᱚᱵᱚᱨᱛᱤ ᱨᱮ ᱟᱢ ᱪᱮᱫ ᱮᱢ ᱪᱤᱠᱟᱹᱭᱟ? ᱟᱢᱟᱜ ᱢᱤᱫᱴᱤᱡ ᱱᱤᱡᱮᱨᱟᱜ ᱩᱯᱨᱩᱢ ᱟᱢ ᱛᱮᱭᱟᱨ ᱦᱩᱭᱩᱜ ᱛᱟᱢᱟ, ᱱᱤᱡᱮᱨᱟᱜ ᱩᱯᱨᱩᱢ ᱛᱮᱭᱟᱨ ᱦᱩᱭᱩᱜᱼᱟ ᱡᱮ ᱦᱮᱸ, ᱤᱧ ᱱᱤᱡᱮᱛᱮ ᱛᱤᱸᱜᱩ ᱠᱮᱴᱮᱡ ᱠᱟᱛᱮ ᱢᱮᱱᱟᱜ ᱟᱠᱟᱫᱤᱧᱟ, ᱦᱮᱸ, ᱤᱧ ᱱᱤᱡᱮᱛᱮᱧ ᱛᱤᱸᱜᱩ ᱫᱟᱲᱮ ᱟᱠᱟᱫᱟ, ᱦᱮᱸ, ᱤᱧ ᱱᱚᱣᱟᱧ ᱥᱮᱬᱟ ᱟᱠᱟᱫᱟ, ᱚᱱᱟ ᱤᱧ ᱥᱮᱬᱟ ᱦᱚᱪᱚ ᱫᱟᱲᱮᱭᱟᱠᱚᱣᱟ᱾ ᱟᱭᱢᱟ ᱞᱮᱠᱟᱱᱟᱜ ᱛᱮᱦᱮᱧ ᱢᱮᱱᱟᱜ ᱟᱠᱟᱫᱼᱟ᱾ ᱢᱮᱱᱠᱷᱟᱱ ᱟᱵᱚᱨᱮᱱ ᱛᱤᱨᱞᱟᱹ ᱠᱚᱫᱚ ᱚᱱᱟ ᱠᱚᱨᱮ ᱫᱚ ᱟᱹᱰᱤ ᱠᱚᱢ ᱵᱚᱱ ᱧᱟᱢ ᱠᱚᱣᱟ ᱯᱟᱸᱡᱟ ᱠᱟᱛᱮ᱾ ᱩᱱᱠᱩᱣᱟᱜ ᱮᱠᱴᱤᱵᱷᱤᱴᱤ ᱚᱱᱟ ᱠᱚᱨᱮ ᱵᱟᱹᱱᱩᱜ ᱟᱠᱟᱫ ᱛᱟᱠᱚᱣᱟ᱾ ᱚᱱᱟ ᱠᱚᱨᱮ ᱪᱟᱞᱟᱜ ᱫᱚᱨᱠᱟᱨ ᱠᱟᱱᱟ᱾ ᱡᱟᱦᱟᱸᱭ ᱠᱚ ᱡᱮᱢᱚᱱ ᱯᱚᱧᱪᱟᱭᱮᱛ ᱥᱮ ᱵᱞᱚᱠ ᱠᱷᱚᱱ ᱟᱹᱰᱤ ᱟᱭᱢᱟ ᱞᱮᱠᱟᱱᱟᱜ ᱯᱨᱳᱜᱨᱟᱢ ᱦᱤᱡᱩᱜᱼᱟ, ᱡᱟᱦᱟᱸ ᱨᱮᱫᱚ ᱡᱟᱦᱟᱸ ᱟᱹᱛᱩ ᱚᱲᱟᱜ ᱠᱚᱨᱮᱱ ᱛᱤᱨᱞᱟᱹ ᱠᱚ ᱛᱟᱦᱮᱱᱟ, ᱩᱱᱠᱩ ᱠᱚ ᱞᱟᱦᱟ ᱠᱚᱨᱮᱱᱟᱜ ᱢᱤᱫᱴᱮᱱ ᱯᱨᱚᱭᱟᱥ ᱛᱟᱦᱮᱱ ᱛᱟᱠᱚᱣᱟ᱾ ᱡᱮ ᱚᱸᱰᱮ ᱠᱳᱪᱤᱝ ᱮᱢ ᱠᱟᱛᱮ ᱩᱱᱠᱩ ᱡᱮ ᱢᱤᱫᱴᱟᱝ ᱪᱮᱫ ᱞᱮᱠᱟ ᱢᱤᱫᱴᱟᱝ ᱥᱮᱢᱤᱱᱟᱨ ᱵᱮᱱᱟᱣ ᱠᱟᱛᱮ ᱡᱮ ᱩᱱᱠᱩ ᱚᱸᱰᱮ ᱪᱤᱠᱟᱹᱛᱮ ᱪᱮᱫ ᱠᱚ ᱪᱤᱠᱟᱹ ᱫᱟᱲᱮᱭᱟᱜᱼᱟ, ᱚᱱᱟ ᱠᱚᱨᱮᱱᱟᱜ ᱥᱮᱢᱤᱱᱟᱨ ᱠᱚ ᱦᱩᱭᱩᱜᱼᱟ᱾ ᱚᱱᱟ ᱠᱚᱨᱮ ᱥᱮᱞᱮᱫᱚᱜ ᱞᱟᱹᱠᱛᱤ ᱠᱟᱱᱟ᱾ ᱱᱤᱡᱮᱛᱮ ᱛᱤᱸᱜᱩ ᱠᱮᱴᱮᱡᱚᱜ ᱨᱮᱱᱟᱜ ᱞᱟᱹᱠᱛᱤ ᱟᱹᱰᱤ ᱡᱳᱨ ᱛᱮ ᱢᱮᱱᱟᱜ ᱟᱠᱟᱫᱟ᱾ ᱛᱮᱦᱮᱧ ᱠᱳᱢᱯᱟᱱᱤ ᱟᱱᱰᱟᱨ ᱨᱮ ᱠᱟᱹᱢᱤ ᱢᱮᱱᱟᱜ ᱟᱠᱟᱫᱟ, ᱛᱮᱦᱮᱧ ᱥᱚᱨᱠᱟᱨᱤ ᱡᱚᱵ ᱢᱮᱱᱟᱜ ᱟᱠᱟᱫᱟ, ᱢᱮᱱᱠᱷᱟᱱ ᱟᱵᱚᱨᱤᱡ ᱛᱤᱨᱞᱟᱹ ᱠᱚ ᱯᱟᱨᱴᱤᱥᱤᱯᱮᱴ ᱱᱚᱰᱮ ᱵᱚᱦᱩᱛ ᱠᱚᱢ ᱠᱚ ᱠᱚᱨᱟᱣᱮᱫᱼᱟ᱾ ᱛᱮᱦᱮᱧ ᱟᱹᱰᱤ ᱟᱭᱢᱟ ᱡᱟᱦᱟᱸᱭ ᱠᱚ ᱡᱮᱢᱚᱱ 11, 12 ᱠᱚ ᱵᱟᱹᱜᱤᱭᱮᱫᱼᱟ, ᱩᱱᱠᱩ ᱠᱚᱣᱟᱜ ITI ᱥᱮ ᱚᱱᱠᱟᱱᱟᱜ ᱡᱟᱦᱟᱱᱟᱜ ᱛᱤ ᱨᱮᱱᱟᱜ ᱠᱟᱹᱢᱤ ᱥᱮᱬᱟ ᱠᱟᱛᱮᱫ ᱟᱠᱚᱣᱟᱜ ᱱᱤᱡᱮᱨᱟᱜ ᱡᱟᱸᱜᱟ ᱛᱮᱠᱚ ᱠᱮᱴᱮᱡ ᱫᱟᱲᱮᱭᱟᱜᱼᱟ, ᱛᱤᱸᱜᱩ ᱠᱮᱴᱮᱡ ᱫᱟᱲᱮᱭᱟᱜᱼᱟ᱾ ᱟᱨ ᱡᱟᱦᱟᱸ ᱦᱩᱰᱤᱧ ᱨᱮ ᱵᱟᱯᱞᱟ ᱨᱮᱱᱟᱜ ᱴᱮᱱᱰᱮᱱᱥᱤ ᱢᱮᱱᱟᱜ ᱟᱠᱟᱫᱟ ᱜᱟᱨᱡᱮᱱ ᱠᱚᱣᱟᱜ, ᱩᱱᱠᱩ ᱚᱱᱟ ᱠᱚ ᱵᱟᱹᱜᱤ ᱞᱟᱹᱠᱛᱤ ᱠᱟᱱᱟ᱾ ᱟᱨ ᱚᱱᱟ ᱩᱭᱦᱟᱹᱨ ᱵᱟᱹᱜᱤ ᱞᱟᱹᱠᱛᱤ ᱠᱟᱱᱟ ᱡᱮ ᱠᱩᱲᱤ ᱜᱤᱫᱟᱹᱨ ᱢᱟᱱᱮ ᱜᱮ ᱮᱴᱟᱜ ᱚᱲᱟᱜ ᱮ ᱪᱟᱞᱟᱜᱼᱟ ᱢᱮᱱᱛᱮ ᱩᱱᱤ ᱫᱚ ᱡᱟᱦᱟᱸ ᱞᱮᱠᱟ ᱛᱮᱜᱮᱧ ᱦᱟᱨᱟ ᱵᱩᱨᱩ ᱠᱟᱛᱮᱧ ᱵᱤᱫᱟᱹᱭ ᱜᱚᱫ ᱠᱟᱭᱟ, ᱱᱚᱝᱠᱟᱱ ᱠᱟᱛᱷᱟ ᱫᱚ ᱵᱟᱝ ᱠᱟᱱᱟ᱾ ᱜᱚᱨᱚᱵᱽ ᱫᱚ ᱱᱤᱡᱮᱨᱟᱜ ᱜᱮ, ᱡᱮ ᱩᱱᱤ ᱛᱤᱸᱜᱩ ᱠᱮᱴᱮᱡ ᱞᱮᱱᱠᱷᱟᱱ ᱱᱤᱡᱮᱨᱟᱜ ᱜᱮ ᱵᱷᱟᱜᱮ ᱵᱩᱡᱷᱟᱹᱜᱼᱟ, ᱱᱤᱡᱮᱨ ᱜᱚᱨᱚᱵᱽ ᱵᱩᱡᱷᱟᱹᱜᱼᱟ, ᱚᱱᱟ ᱩᱭᱦᱟᱹᱨ ᱦᱩᱭᱩᱜᱼᱟ᱾ ᱠᱟᱨᱚᱱ ᱛᱮᱦᱮᱧ ᱡᱩᱫᱤ ᱮᱴᱟᱜ ᱠᱚᱢᱤᱭᱩᱱᱤᱴᱤ ᱨᱮᱵᱚᱱ ᱧᱮᱞ ᱠᱚᱣᱟ ᱡᱮ ᱩᱱᱠᱩ ᱛᱮᱦᱮᱧ ᱞᱟᱹᱴᱩ ᱞᱟᱹᱴᱩ ᱥᱟᱭᱮᱱᱴᱤᱥᱴ ᱠᱚ ᱵᱮᱱᱟᱣᱮᱫ ᱠᱚᱣᱟ, ᱯᱟᱭᱞᱚᱴ ᱠᱚ ᱵᱮᱱᱟᱣᱮᱫ ᱠᱚᱣᱟ, ᱰᱟᱠᱛᱟᱨ ᱠᱚ ᱵᱮᱱᱟᱣᱮᱫ ᱠᱚᱣᱟ, ᱱᱟᱨᱥ ᱠᱚ ᱵᱮᱱᱟᱣᱮᱫ ᱠᱚᱣᱟ, ᱞᱟᱹᱴᱩ ᱞᱟᱹᱴᱩ ᱯᱨᱚᱯᱷᱮᱥᱟᱨ ᱠᱚ ᱵᱮᱱᱟᱜ ᱠᱟᱱᱟ᱾ ᱢᱮᱱᱠᱷᱟᱱ ᱟᱵᱚᱨᱮᱱ ᱦᱚᱸ ᱰᱟᱠᱛᱟᱨ ᱢᱮᱱᱟᱜ ᱠᱚᱣᱟ, ᱟᱵᱚᱨᱮᱱ ᱦᱚᱸ ᱱᱟᱨᱥ ᱢᱮᱱᱟᱜ ᱠᱚᱣᱟ, ᱢᱮᱱᱠᱷᱟᱱ ᱟᱹᱰᱤ ᱨᱮᱭᱟᱨ ᱛᱮ᱾ ᱟᱨᱦᱚᱸ ᱵᱟᱹᱲᱛᱤ ᱵᱮᱱᱟᱣ ᱠᱚ ᱦᱩᱭᱩᱜ ᱛᱟᱵᱚᱱᱟ᱾ ᱩᱱᱠᱩ ᱚᱱᱟ ᱩᱫᱩᱜ ᱟᱠᱚ ᱪᱟᱹᱭ ᱡᱮ ᱟᱢ ᱫᱚ ᱱᱚᱣᱟ ᱨᱮ ᱯᱷᱳᱠᱟᱥ ᱮᱢ ᱦᱩᱭᱩᱜ ᱛᱟᱢᱟ, ᱟᱢ ᱱᱚᱣᱟ ᱨᱮ ᱪᱟᱞᱟᱜ ᱦᱩᱭᱩᱜ ᱛᱟᱢᱟ᱾ ᱟᱨ ᱛᱮᱦᱮᱧ ᱧᱮᱞ ᱠᱚ ᱞᱮᱠᱷᱟᱱ ᱡᱮ ᱟᱵᱚᱨᱤᱡ ᱛᱤᱨᱞᱟᱹ ᱠᱚ ᱡᱮ ᱟᱹᱰᱤ ᱩᱥᱟᱹᱨᱟ ᱵᱟᱹᱲᱤᱡ ᱰᱟᱦᱟᱨ ᱠᱚ ᱥᱟᱵ ᱮᱜᱼᱟ ᱥᱮ ᱮᱴᱟᱜ ᱦᱚᱨ ᱥᱮᱫ ᱠᱚ ᱪᱟᱞᱟᱜ ᱠᱟᱱᱟ, ᱟᱠᱚᱣᱟᱜ ᱡᱟᱦᱟᱸ ᱯᱷᱳᱠᱟᱥ ᱨᱮᱱᱟᱜ ᱡᱟᱭᱜᱟ ᱚᱸᱰᱮ ᱵᱟᱝ ᱠᱟᱛᱮ ᱮᱴᱟᱜ ᱥᱮᱫ ᱯᱷᱳᱠᱟᱥ ᱪᱟᱞᱟᱜ ᱠᱟᱱ ᱛᱟᱠᱚᱣᱟ, ᱱᱚᱣᱟ ᱠᱚ ᱩᱱᱠᱩᱣᱟᱜ ᱱᱤᱡᱮᱛᱮ ᱥᱟᱢᱴᱟᱜ ᱞᱟᱹᱠᱛᱤ ᱠᱟᱱᱟ᱾ ᱠᱟᱨᱚᱱ ᱚᱠᱛᱚ ᱫᱚ ᱵᱟᱭ ᱛᱟᱸᱜᱤᱭᱟ ᱛᱚ᱾ ᱱᱤᱡᱮᱛᱮ ᱡᱟᱭᱜᱟ ᱩᱨᱩᱢ ᱦᱩᱭᱩᱜᱼᱟ, ᱱᱤᱡᱮᱛᱮ ᱚᱱᱟ ᱵᱩᱡᱽ ᱞᱟᱹᱜᱤᱫ, ᱵᱩᱡᱽ ᱦᱩᱭᱩᱜᱼᱟ ᱡᱮ ᱴᱷᱤᱠᱟ ᱥᱮ ᱵᱟᱝ ᱴᱷᱤᱠᱟ, ᱯᱚᱨᱚᱵᱚᱨᱛᱤ ᱨᱮ ᱤᱧᱟᱹᱜ ᱪᱮᱫ ᱦᱩᱭᱩᱜ ᱛᱤᱧᱟᱹ ᱥᱮ ᱵᱟᱝ ᱦᱩᱭᱩᱜ ᱛᱤᱧᱟᱹ᱾ ᱯᱨᱚᱛᱛᱮᱠᱴᱤ ᱠᱩᱠᱞᱤ ᱨᱮ ᱦᱮᱸ ᱵᱟᱝ ᱫᱚᱦᱚ ᱫᱟᱲᱮᱭᱟᱜ ᱞᱮᱠᱷᱟᱡ ᱜᱮ ᱢᱤᱫᱴᱟᱝ ᱥᱟᱠᱥᱮᱥ ᱨᱮᱱᱟᱜ ᱢᱤᱫᱴᱤᱡ ᱦᱚᱨ ᱧᱟᱢ ᱨᱮᱱᱟᱜ ᱪᱟᱱᱥ ᱵᱮᱥᱤᱜᱼᱟ᱾ ᱛᱚ ᱛᱮᱦᱮᱧ ᱞᱮᱠᱟᱱᱟᱜ ᱫᱤᱱ ᱨᱮ ᱡᱟᱦᱟᱸ ᱜᱤᱧ ᱫᱤᱥᱟᱹ ᱧᱟᱢ ᱠᱮᱜᱼᱟ, ᱚᱱᱟᱜᱤᱧ ᱨᱚᱲ ᱠᱮᱜᱼᱟ ᱡᱮ ᱩᱱᱠᱩᱣᱟᱜ ᱛᱤᱨᱞᱟᱹ ᱠᱚᱣᱟᱜ ᱵᱟᱨᱮᱛᱮ᱾ ᱡᱟᱜᱮ ᱟᱯᱮ ᱛᱮᱦᱮᱧ ᱟᱯᱮᱭᱟᱜ ᱫᱤᱱ ᱨᱮ ᱛᱤᱨᱞᱟᱹ ᱠᱚ ᱞᱟᱹᱜᱤᱫ ᱛᱮ ᱟᱯᱮ ᱛᱮᱦᱮᱧ ᱟᱯᱮ ᱥᱚᱯᱚᱛ ᱦᱟᱛᱟᱣ ᱦᱩᱭᱩᱜ ᱛᱟᱯᱮᱭᱟ ᱡᱮ ᱚᱱᱟ ᱡᱮ ᱤᱧᱟᱹᱜ ᱡᱟᱦᱟᱸ ᱜᱳᱞ ᱠᱟᱱ ᱛᱤᱧᱟᱹ, ᱤᱧᱟᱹᱜ ᱡᱟᱦᱟᱸ ᱴᱟᱨᱜᱮᱴ ᱠᱟᱱ ᱛᱤᱧᱟᱹ, ᱤᱧ ᱚᱸᱰᱮᱧ ᱯᱷᱳᱠᱟᱥᱟ, ᱤᱧ ᱚᱱᱟ ᱤᱧ ᱦᱟᱛᱟᱣᱟ, ᱤᱧ ᱚᱸᱰᱮᱧ ᱛᱤᱸᱜᱩ ᱠᱮᱴᱮᱡᱚᱜᱼᱟ᱾ ᱡᱟᱦᱟᱸᱭ ᱰᱟᱠᱛᱟᱨ ᱨᱮᱱᱟᱜ ᱢᱮᱱᱟᱜ ᱟᱠᱟᱫ, ᱩᱱᱤ ᱰᱟᱠᱛᱟᱨ ᱵᱮᱱᱟᱣ ᱨᱮᱱᱟᱜ ᱛᱮᱦᱮᱧ ᱥᱚᱯᱚᱛ ᱦᱟᱛᱟᱣ ᱞᱟᱹᱠᱛᱤ ᱠᱟᱱ ᱛᱟᱭᱟ᱾ ᱡᱟᱦᱟᱸᱭ ᱤᱧᱡᱤᱱᱤᱭᱟᱨ ᱵᱮᱱᱟᱜ ᱨᱮᱱᱟᱜ ᱢᱮᱱᱟᱜ ᱟᱠᱟᱫ ᱛᱟᱭᱟ, ᱩᱱᱤ ᱤᱧᱡᱤᱱᱤᱭᱟᱨ ᱵᱮᱱᱟᱣ ᱨᱮᱱᱟᱜ ᱥᱚᱯᱚᱛ ᱦᱟᱛᱟᱣ ᱞᱟᱹᱠᱛᱤ ᱠᱟᱱ ᱛᱟᱭᱟ᱾ ᱡᱟᱦᱟᱸᱭ ᱵᱷᱟᱜᱮ ᱰᱤᱡᱟᱭᱱᱟᱨ ᱵᱮᱱᱟᱜ ᱨᱮᱱᱟᱜ ᱤᱪᱪᱷᱟ ᱢᱮᱱᱟᱜ ᱟᱠᱟᱫ ᱛᱟᱭᱟ, ᱩᱱᱤ ᱚᱱᱟ ᱛᱮᱦᱮᱧᱟᱜ ᱥᱚᱯᱚᱛ ᱨᱮ ᱦᱟᱛᱟᱣ ᱞᱟᱹᱠᱛᱤ ᱠᱟᱱ ᱛᱟᱭᱟ᱾ ᱡᱟᱦᱟᱸᱭ ᱵᱷᱟᱜᱮ ᱢᱚᱰᱮᱞᱤᱝ ᱠᱚᱨᱟᱣ ᱨᱮᱱᱟᱜ ᱤᱪᱪᱷᱟ ᱢᱮᱱᱟᱜ ᱟᱠᱟᱫ ᱛᱟᱭᱟ, ᱩᱱᱤ ᱛᱮᱦᱮᱧ ᱚᱱᱟ ᱥᱚᱯᱚᱛ ᱦᱟᱛᱟᱣ ᱞᱟᱹᱠᱛᱤ ᱠᱟᱱ ᱛᱟᱭᱟ ᱡᱮ ᱩᱱᱟᱹᱜ ᱦᱚᱲ ᱛᱟᱭᱚᱢ ᱠᱟᱛᱮ ᱟᱡ ᱪᱤᱠᱟᱹᱛᱮ ᱚᱸᱰᱮ ᱞᱟᱦᱟ ᱫᱟᱲᱮᱭᱟᱜᱼᱟ᱾ ᱛᱮᱦᱮᱧ ᱡᱟᱦᱟᱸᱭᱟᱜ ᱠᱨᱤᱭᱮᱴᱤᱵᱷ ᱢᱟᱭᱤᱱᱰ ᱵᱷᱟᱜᱮ ᱛᱟᱭᱟ, ᱩᱱᱤ ᱛᱮᱦᱮᱧ ᱟᱭᱟᱜ ᱠᱟᱹᱢᱤᱛᱮ, ᱟᱭᱟᱜ ᱦᱟᱛ ᱡᱚᱥ ᱛᱮ ᱩᱱᱤ ᱚᱱᱟ ᱥᱟᱠᱥᱮᱥ ᱦᱟᱛᱟᱣ ᱞᱟᱹᱠᱛᱤ ᱠᱟᱱ ᱛᱟᱭᱟ᱾ ᱛᱮᱦᱮᱧ ᱚᱱᱟ ᱥᱚᱯᱚᱛ ᱫᱤᱱ ᱠᱟᱱᱟ ᱥᱮ ᱢᱟᱦᱟ ᱠᱟᱱᱟ ᱛᱤᱨᱞᱟᱹ ᱠᱚ ᱞᱟᱹᱜᱤᱫ ᱛᱮ᱾ ᱡᱮ ᱛᱟᱦᱮᱸ ᱵᱷᱟᱜᱤ ᱡᱮ ᱟᱨᱴ ᱮ ᱵᱮᱱᱟᱣ ᱫᱟᱲᱮᱭᱟᱜᱼᱟ ᱥᱮ ᱯᱮᱱᱴᱟᱨ ᱠᱟᱱᱟᱭ ᱥᱮ ᱪᱷᱚᱵᱤ ᱵᱷᱟᱞᱤᱭ ᱵᱮᱱᱟᱣ ᱫᱟᱲᱮᱭᱟᱜᱼᱟ, ᱩᱱᱤ ᱛᱮᱦᱮᱧ ᱥᱚᱯᱚᱛ ᱦᱟᱛᱟᱣ ᱦᱩᱭᱩᱜ ᱛᱟᱭᱟ ᱡᱮ ᱤᱧᱟᱹᱜ ᱯᱨᱚᱛᱛᱮᱠᱴᱤ ᱡᱟᱦᱟᱸ ᱟᱠᱚᱣᱟᱜ ᱡᱟᱦᱟᱸ ᱯᱨᱚᱫᱚᱨᱥᱚᱱᱤ ᱠᱚ ᱦᱩᱭᱩᱜᱼᱟ, ᱚᱱᱟ ᱠᱚᱨᱮ ᱥᱤᱞᱮᱠᱥᱚᱱᱚᱜ ᱢᱟ, ᱱᱚᱝᱠᱟᱱᱟᱜ ᱥᱚᱯᱚᱛ ᱦᱟᱛᱟᱣ ᱦᱩᱭᱩᱜ ᱛᱟᱭᱟ᱾ ᱠᱟᱨᱚᱱ ᱥᱚᱵ ᱥᱚᱢᱚᱭ ᱵᱮᱥᱴ ᱵᱮᱱᱟᱜ ᱦᱩᱭᱩᱜ ᱛᱟᱭᱟ᱾ ᱛᱮᱦᱮᱧᱟᱜ ᱥᱚᱯᱚᱛ ᱩᱱᱠᱩ ᱛᱤᱨᱞᱟᱹ ᱠᱚ ᱦᱟᱛᱟᱣ ᱦᱩᱭᱩᱜ ᱛᱟᱠᱚᱣᱟ ᱡᱟᱦᱟᱸᱭ ᱠᱚ ᱛᱟᱭᱚᱢ ᱥᱮᱫ ᱵᱚᱱ ᱢᱚᱱᱮᱭᱟ ᱡᱮ ᱦᱮᱸ, ᱡᱟᱦᱟᱸ ᱠᱟᱛᱮ ᱤᱧᱟᱹᱜ ᱫᱤᱱ ᱯᱟᱨᱚᱢ ᱞᱮᱱᱠᱷᱟᱱ ᱜᱮ ᱦᱩᱭᱩᱜᱼᱟ, ᱩᱱᱠᱩ ᱠᱚ ᱛᱮᱦᱮᱧ ᱞᱟᱦᱟᱜ ᱨᱮᱱᱟᱜ ᱦᱩᱭᱩᱜ ᱛᱟᱭᱟ᱾ ᱛᱮᱦᱮᱧ ᱴᱨᱮᱱᱤᱝ ᱦᱟᱛᱟᱣ ᱠᱟᱛᱮ ᱡᱟᱦᱟᱸᱭ ᱠᱚ ᱵᱚᱱ ᱢᱚᱱᱮᱭᱟ ᱡᱮ ᱤᱧᱟᱹᱜ ᱫᱚ ᱪᱮᱫ ᱦᱚᱸ ᱵᱟᱹᱱᱩᱜ ᱟᱠᱟᱫ ᱛᱤᱧᱟᱹ, ᱩᱱᱠᱩ ᱠᱚ ᱛᱮᱦᱮᱧ ᱪᱮᱫ ᱞᱮᱠᱟᱧ ᱢᱮᱱᱟ, ᱡᱮ ᱰᱟᱝᱨᱤ ᱢᱮᱨᱚᱢ ᱫᱚᱦᱚ ᱠᱟᱛᱮ ᱦᱚᱞᱮᱣ ᱢᱟᱲᱟᱝᱚᱜ ᱦᱩᱭᱩᱜᱼᱟ᱾ ᱱᱚᱣᱟ ᱩᱭᱦᱟᱹᱨ ᱫᱚᱦᱚᱭ ᱦᱩᱭᱩᱜᱼᱟ, ᱢᱟᱲᱟᱝᱚᱜ ᱦᱩᱭᱩᱜᱼᱟ᱾ ᱡᱮ ᱟᱢ ᱡᱟᱦᱟᱸ ᱞᱮᱠᱟᱛᱮ ᱞᱟᱭᱤᱯᱷ ᱮᱢ ᱥᱯᱮᱱᱰ ᱟᱹᱜᱩ ᱠᱮᱜᱼᱟ, ᱚᱱᱟ ᱞᱟᱭᱤᱯᱷ ᱡᱮᱢᱚᱱ ᱫᱚᱥᱟᱨ ᱫᱟᱨᱟᱢ ᱡᱟᱦᱟᱸᱭ ᱯᱚᱝ ᱯᱚᱝᱲᱟ ᱠᱚ ᱦᱤᱡᱩᱜ ᱠᱟᱱᱟ, ᱩᱱᱠᱩ ᱠᱚ ᱟᱞᱚ ᱠᱚ ᱧᱟᱢ ᱢᱟ᱾ ᱩᱱᱠᱩ ᱠᱚ ᱵᱮᱴᱟᱨ ᱢᱤᱫᱴᱟᱝ ᱯᱚᱨᱤᱵᱮᱥ ᱠᱚ ᱧᱟᱢ ᱢᱟ, ᱚᱱᱟ ᱠᱷᱚᱱ ᱵᱷᱟᱹᱜᱤ ᱟᱨᱚ ᱯᱚᱨᱤᱵᱮᱥ ᱠᱚ ᱧᱟᱢ ᱢᱟ, ᱱᱚᱣᱟ ᱩᱭᱦᱟᱹᱨ ᱫᱚᱦᱚ ᱞᱟᱹᱠᱛᱤ ᱠᱟᱱᱟ᱾ ᱚᱱᱟ ᱥᱚᱯᱚᱛ ᱦᱟᱛᱟᱣ ᱠᱟᱱᱟ᱾ ᱟᱨ ᱡᱟᱦᱟᱸ ᱥᱚᱢᱟᱡᱽ ᱨᱮ ᱛᱤᱨᱞᱟᱹ ᱠᱚ ᱢᱟᱲᱟᱝᱚᱜᱼᱟ, ᱚᱱᱟ ᱥᱚᱢᱟᱡᱽ ᱟᱡ ᱟᱡᱛᱮ ᱢᱟᱲᱟᱝ ᱥᱮᱫ ᱪᱟᱞᱟᱜᱼᱟ᱾ ᱟᱨ ᱡᱟᱦᱟᱸ ᱥᱚᱢᱟᱡᱽ ᱨᱮ ᱛᱤᱨᱞᱟᱹ ᱠᱚ ᱡᱩᱫᱤ ᱠᱚ ᱛᱟᱭᱚᱢ ᱦᱤᱡᱩᱜᱼᱟ, ᱛᱟᱦᱞᱮ ᱚᱱᱟ ᱥᱚᱢᱟᱡᱽ ᱦᱚᱸ ᱛᱟᱭᱚᱢ ᱤᱫᱤᱜᱼᱟ᱾ ᱛᱚ ᱡᱟᱠ ᱜᱮ, ᱛᱮᱦᱮᱧᱟᱜ ᱫᱤᱱ ᱫᱚ ᱩᱱᱠᱩ ᱞᱟᱹᱜᱤᱫ ᱛᱮ, ᱡᱟᱦᱟᱸᱭ ᱠᱚ ᱯᱮ ᱥᱴᱟᱰᱤᱭᱮᱫᱼᱟ, ᱩᱱᱠᱩ ᱠᱚ ᱢᱚᱡᱽ ᱠᱚᱛᱮ ᱱᱟᱯᱟᱭ ᱛᱮ ᱥᱴᱟᱰᱤ ᱠᱟᱛᱮᱫ ᱢᱟᱲᱟᱝ ᱥᱮᱫ ᱪᱟᱞᱟᱜ ᱛᱟᱵᱚᱱ ᱯᱮ᱾ ᱟᱨ ᱡᱟᱦᱟᱸᱭ ᱠᱚ ᱵᱟᱯᱮ ᱥᱴᱟᱰᱤᱭᱮᱫᱼᱟ, ᱩᱱᱠᱩ ᱦᱚᱸ ᱱᱤᱡᱮᱨᱟᱜ ᱠᱨᱤᱭᱮᱴᱤᱵᱷᱤᱴᱤ ᱩᱫᱩᱜ ᱠᱟᱛᱮᱫ ᱢᱟᱲᱟᱝ ᱥᱮᱫ ᱪᱟᱞᱟᱜ ᱛᱟᱵᱚᱱ ᱯᱮ᱾ ᱢᱟ ᱛᱚᱵᱮ, ᱛᱮᱦᱮᱧᱟᱜ ᱵᱷᱤᱰᱤᱭᱳ ᱫᱚ ᱵᱟᱹᱧ ᱞᱟᱹᱴᱩᱭᱟ, ᱟᱨ ᱛᱮᱦᱮᱧᱟᱜ ᱱᱚᱣᱟ ᱣᱩᱢᱮᱱᱥ ᱰᱮ ᱨᱮ ᱥᱟᱱᱟᱢ ᱠᱚ ᱢᱚᱡᱽ ᱟᱨ ᱱᱟᱯᱟᱭ ᱛᱟᱦᱮᱱ ᱛᱟᱵᱚᱱ ᱯᱮ, ᱵᱤᱥᱮᱥ ᱠᱟᱭᱛᱮ ᱢᱟᱹᱭ ᱛᱟᱠᱚ ᱥᱮ ᱛᱤᱨᱞᱟᱹ ᱠᱚ ᱞᱟᱹᱜᱤᱫ ᱛᱮ ᱡᱟᱦᱟᱸ ᱫᱤᱱ ᱠᱟᱱᱟ, ᱛᱮᱦᱮᱧᱟᱜ ᱫᱤᱱ ᱟᱯᱮ ᱞᱟᱹᱜᱤᱫ ᱛᱮᱜᱮ ᱠᱟᱱᱟ᱾ ᱚᱱᱟ ᱞᱮᱠᱟᱛᱮ ᱩᱭᱦᱟᱹᱨ ᱯᱮ, ᱢᱟᱲᱟᱝ ᱥᱮᱫ ᱪᱤᱠᱟᱹ ᱛᱮᱵᱚᱱ ᱢᱟᱲᱟᱝᱚᱜᱼᱟ ᱟᱨ ᱥᱚᱢᱟᱡᱽ ᱦᱚᱸ ᱢᱟᱲᱟᱝ ᱥᱮᱫ ᱢᱟᱲᱟᱝ ᱤᱫᱤ ᱯᱮ᱾ ᱢᱟ ᱛᱚᱵᱮ, ᱡᱚᱦᱟᱨ ᱜᱮ᱾